ᱛᱟᱦᱚᱞᱮ ᱢᱤᱫᱴᱟᱝ ᱥᱚᱨᱠᱟᱨᱤ ᱯᱨᱚᱫᱷᱟᱱ ᱦᱤᱥᱟᱹᱵ ᱛᱮ ᱢᱩᱠᱷᱭᱚᱢᱚᱱᱛᱨᱤ ᱵᱟᱭ ᱵᱟᱲᱟᱭᱟ, ᱱᱚᱣᱟ ᱡᱩᱫᱤ ᱞᱟᱹᱭᱟ, ᱱᱚᱣᱟ ᱫᱚ ᱱᱤᱨᱜᱷᱟᱹᱛ ᱮᱲᱮ ᱠᱟᱛᱷᱟ ᱠᱟᱱᱟ᱾ ᱡᱟᱦᱟᱸ ᱫᱚ ᱠᱩᱞᱦᱤ ᱨᱮᱱ ᱩᱱᱠᱩ ᱞᱟᱝᱴᱟ ᱵᱤᱱᱫᱚᱨᱟ ᱜᱤᱫᱽᱨᱟᱹᱢ ᱠᱩᱞᱤᱭᱟ ᱠᱚᱣᱟ, ᱵᱟᱠᱚ ᱯᱟᱹᱛᱭᱟᱹᱜᱼᱟ ᱡᱮ ᱱᱚᱣᱟ ᱥᱤᱮᱢ ᱵᱟᱭ ᱵᱟᱲᱟᱭᱟ᱾ ᱟᱨ ᱡᱩᱫᱤ ᱠᱚ ᱧᱮᱞᱮᱫ ᱠᱷᱟᱱ, ᱱᱚᱣᱟ ᱨᱮᱱᱟᱜ ᱜᱩᱨᱩᱛᱛᱚ ᱢᱤᱫᱴᱟᱝ 11, 12 ᱥᱮ ᱠᱚᱞᱮᱡᱽ ᱨᱮᱱ ᱯᱟᱲᱦᱟᱜ ᱜᱤᱫᱽᱨᱟᱹ ᱡᱩᱫᱤ ᱵᱟᱭ ᱵᱩᱡᱟ, ᱡᱟᱦᱟᱸᱭ ᱦᱚᱲ ᱫᱚ ᱥᱠᱩᱞ ᱠᱚᱞᱮᱡᱽ ᱵᱟᱭ ᱪᱟᱞᱟᱣ ᱟᱠᱟᱱᱟ, ᱡᱟᱦᱟᱸᱭ ᱫᱚ ᱜᱟᱸᱭᱛᱤ ᱜᱩᱴᱤ ᱜᱚᱜ ᱠᱟᱛᱮ ᱠᱷᱮᱛ ᱵᱟᱹᱫᱽ ᱨᱮᱭ ᱫᱟᱬᱟᱱ ᱠᱟᱱᱟ, ᱩᱱᱤ ᱦᱚᱲᱮ ᱵᱩᱡᱟ ᱡᱮ ᱯᱷᱮᱠ ᱮᱥᱴᱤ ᱫᱚ ᱪᱮᱫ ᱠᱟᱱᱟ ᱢᱮᱱᱛᱮ? ᱟᱨ ᱤᱧ ᱞᱮᱠᱷᱟ ᱠᱟᱛᱮ ᱡᱩᱫᱤ ᱟᱢᱟᱜ ᱮᱠᱫᱚᱢ ᱯᱩᱨᱩᱞᱤᱭᱟᱹ ᱴᱟᱣᱩᱱ ᱵᱷᱤᱛᱤᱨ ᱥᱟᱱᱛᱟᱲ ᱜᱮ 400 ᱯᱞᱟᱥ, ᱴᱳᱴᱟᱞ ᱟᱹᱫᱤᱵᱟᱹᱥᱤ 600 ᱠᱷᱚᱱ 700 ᱤᱱ ᱥᱟᱨᱵᱷᱤᱥ ᱢᱮᱱᱟᱜ ᱠᱚᱣᱟ ᱯᱩᱨᱩᱞᱤᱭᱟᱹ ᱴᱟᱣᱩᱱ ᱨᱮ, ᱟᱨ ᱢᱟ 10% 70 ᱡᱚᱱ ᱫᱩᱲᱩᱵ ᱢᱮ ᱵᱤᱥᱤ ᱰᱟᱵᱞᱤᱭᱩ ᱚᱯᱷᱤᱥ ᱨᱮ, ᱤᱱᱟᱹᱛᱮ 2025 ᱥᱟᱞ ᱢᱩᱫᱽᱨᱮ ᱠᱟᱛᱮ ᱜᱮᱧ ᱛᱟᱦᱮᱱᱟ᱾ ᱵᱚᱦᱚᱜ ᱤᱧ ᱟᱹᱜᱩᱭᱟ, ᱳᱯᱮᱱ ᱪᱮᱞᱮᱧᱡᱽ᱾ ᱢᱟ ᱯᱩᱨᱩᱞᱤᱭᱟᱹ ᱴᱟᱣᱩᱱ ᱠᱷᱚᱱ ᱡᱟᱦᱟᱸᱭ ᱠᱚᱯᱮ ᱟᱸᱡᱚᱢᱮᱜᱼᱟ, ᱱᱚᱣᱟ ᱡᱩᱫᱤ ᱧᱮᱞᱮᱜᱼᱟ, ᱯᱩᱨᱩᱞᱤᱭᱟᱹ ᱴᱟᱣᱩᱱ ᱠᱷᱚᱱ ᱟᱵᱟᱨ ᱮᱜᱮᱱ ᱤᱧ ᱨᱤᱯᱤᱴ ᱮᱫᱟ, ᱯᱩᱨᱩᱞᱤᱭᱟᱹ ᱴᱟᱣᱩᱱ ᱠᱷᱚᱱ 600 ᱵᱷᱤᱛᱨᱤ ᱨᱮ ᱥᱟᱛ ᱡᱚᱱ ᱡᱩᱫᱤ ᱤᱱ ᱥᱟᱨᱵᱷᱤᱥ ᱠᱚᱲᱟ ᱠᱩᱲᱤ ᱚᱸᱰᱮ ᱥᱮᱴᱮᱨ, ᱵᱤᱥᱤ ᱰᱟᱵᱞᱤᱭᱩ ᱥᱮᱴᱮᱨ ᱯᱮ ᱛᱟᱦᱮᱱᱟ, ᱜᱚᱴᱟ 2025 ᱥᱟᱞ ᱢᱟᱱᱮ ᱫᱟᱹᱲᱤ ᱩᱵ ᱡᱚᱛᱚ ᱠᱤᱪᱷᱩ ᱢᱩᱫᱽᱨᱮ ᱠᱟᱛᱮᱧ ᱛᱟᱦᱮᱱᱟ᱾ ᱴᱳᱴᱟᱞ ᱳᱯᱮᱱ ᱪᱮᱞᱮᱧᱡᱽ, ᱟᱢᱟᱜ ᱪᱮᱞᱮᱧᱡᱽ, ᱳᱯᱮᱱ ᱪᱮᱞᱮᱧᱡᱽ ᱤᱧ ᱯᱩᱨᱩᱞᱤᱭᱟᱹ ᱴᱟᱣᱩᱱ ᱨᱮ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱢᱮᱱᱟᱜ ᱠᱤᱱᱟᱹ ᱢᱟᱱᱚᱛᱟᱱ ᱢᱤᱥᱛᱨᱤ ᱴᱩᱰᱩ ᱜᱚᱢᱠᱮ ᱩᱛᱛᱚᱨ ᱵᱚᱝᱜᱚ ᱥᱮᱫ ᱠᱷᱚᱱᱟᱜ, ᱟᱨ ᱯᱩᱨᱩᱞᱤᱭᱟᱹ ᱠᱷᱚᱱ ᱢᱮᱱᱟᱭᱟ ᱢᱟᱱᱚᱛᱟᱱ ᱨᱟᱡᱮᱥᱣᱚᱨ ᱴᱩᱰᱩ ᱜᱚᱢᱠᱮ᱾ ᱱᱩᱠᱤᱱ ᱜᱚᱢᱠᱮ ᱫᱚ ᱟᱹᱰᱤ ᱟᱭᱢᱟ ᱦᱚᱲ ᱜᱮᱵᱚᱱ ᱪᱤᱱᱦᱟᱹᱣ ᱠᱤᱱᱟᱹ᱾ ᱜᱚᱢᱠᱮ, ᱵᱟᱱᱟ ᱦᱚᱲ ᱜᱮ ᱥᱟᱹᱜᱩᱱ ᱫᱟᱨᱟᱢ ᱫᱟ ᱦᱩᱞ ᱱᱤᱭᱩᱡᱽ ᱨᱮ᱾ ᱡᱚᱦᱟᱨ ᱜᱮ᱾ ᱥᱟᱹᱜᱩᱱ ᱫᱟᱨᱟᱢ ᱥᱟᱶᱛᱮ ᱡᱚᱦᱟᱨ᱾ ᱦᱮᱸ, ᱢᱟ ᱡᱚᱦᱟᱨ ᱜᱮ, ᱡᱚᱦᱟᱨ ᱜᱮ᱾ ᱜᱚᱢᱠᱮ, United Forum of All Adivasi Organization ᱟᱜ ᱦᱚᱦᱚ ᱛᱮ ᱵᱤᱥᱤᱰᱟᱵᱞᱤᱭᱩ ᱨᱮ ᱦᱤᱡᱩᱜ ᱠᱟᱱ 18 ᱛᱟᱹᱨᱤᱠᱷ, 18 ᱰᱤᱥᱮᱢᱵᱚᱨ 2024, ᱢᱤᱫᱴᱮᱱ ᱰᱮᱯᱩᱴᱮᱥᱚᱱ ᱥᱟᱯᱲᱟᱣ ᱟᱠᱟᱱᱟ᱾ ᱟᱫᱚ ᱩᱛᱛᱚᱨ ᱵᱚᱝᱜᱚ ᱯᱟᱥᱴᱟ ᱥᱮᱫ ᱠᱷᱚᱱᱟᱜ ᱢᱤᱥᱛᱨᱤ ᱜᱚᱢᱠᱮ, ᱚᱠᱟ ᱞᱮᱠᱟ ᱯᱮ ᱥᱟᱡᱟᱣ ᱥᱟᱯᱲᱟᱜ ᱠᱟᱱ ᱛᱟᱵᱚᱱᱟ ᱟᱨ ᱪᱮᱫ ᱞᱮᱠᱟ ᱯᱮ ᱜᱮᱫᱟᱨᱤᱝ ᱛᱟᱵᱚᱱᱟ ᱦᱟᱸᱜ ᱠᱳᱞᱠᱟᱛᱟ ᱨᱮ? ᱟᱪᱪᱷᱟ, ᱡᱚᱛᱚ ᱠᱚᱜᱮ ᱟᱭᱢᱟ ᱥᱟᱨᱦᱟᱣ ᱱᱤᱭᱟᱹ ᱠᱚ᱾ ᱦᱳᱭ, ᱟᱫᱚ ᱱᱚᱜᱼᱚᱭ United Forum of All Adivasi Organization ᱯᱟᱦᱴᱟ ᱠᱷᱚᱱ ᱡᱟᱦᱟᱸ 18/12/2024 ᱨᱮ ᱟᱵᱚ ᱠᱳᱞᱠᱟᱛᱟ ᱵᱤᱥᱤ ᱰᱤᱯᱟᱨᱴᱢᱮᱱᱴ ᱴᱷᱮᱱ, ᱢᱮᱱᱫᱚ ᱮᱠᱫᱚᱢ ᱢᱚᱱᱛᱨᱤ ᱟᱨ ᱥᱮᱠᱨᱮᱴᱟᱨᱤ ᱴᱷᱮᱱ ᱡᱟᱦᱟᱸ ᱟᱵᱚᱣᱟᱜ ᱠᱟᱹᱢᱤ ᱦᱚᱨᱟ ᱥᱟᱯᱲᱟᱣ ᱠᱟᱱᱟ, ᱱᱚᱣᱟ ᱠᱟᱹᱢᱤ ᱦᱚᱨᱟ ᱵᱟᱠᱷᱨᱟ ᱛᱮᱫᱚ ᱟᱨ ᱥᱟᱹᱛ ᱥᱟᱯᱲᱟᱣ ᱫᱚ ᱢᱚᱴᱟᱢᱩᱴᱤ ᱪᱟᱞᱟᱜ ᱠᱟᱱᱟ᱾ ᱱᱚᱜᱼᱚᱭ ᱵᱟᱨ ᱫᱤᱱ ᱞᱟᱦᱟ ᱜᱮ ᱜᱟᱯᱟᱞᱢᱟᱨᱟᱣ ᱦᱚᱸ ᱦᱩᱭ ᱠᱟᱱᱟ᱾ ᱤᱱᱟᱹ ᱢᱟᱲᱟᱝ ᱛᱮ ᱡᱮᱞᱟ ᱨᱮᱫᱚ ᱜᱟᱯᱟᱞᱢᱟᱨᱟᱣ ᱫᱚ ᱦᱩᱭ ᱠᱟᱱᱟ᱾ ᱟᱫᱚ ᱚᱱᱠᱟ ᱞᱮᱠᱟᱨᱮ ᱥᱟᱹᱛ ᱥᱟᱯᱲᱟᱣ ᱪᱟᱞᱟᱜ ᱠᱟᱱᱟ, ᱨᱤᱭᱟᱹᱣ ᱨᱮᱫᱚ ᱪᱟᱞᱟᱜ ᱠᱟᱱᱟ᱾ ᱢᱮᱱᱠᱷᱟᱱ ᱛᱮᱦᱮᱧ ᱦᱟᱸᱜ ᱡᱟᱦᱟᱸ ᱞᱮᱠᱟ ᱧᱮᱞ ᱞᱮᱱᱟ, ᱟᱵᱚ ᱢᱩᱨᱥᱤᱫᱟᱵᱟᱫᱽ ᱡᱮᱞᱟ ᱨᱮᱜᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱢᱚᱴᱟᱢᱩᱴᱤ ᱢᱮᱱ ᱜᱟᱱᱚᱜᱼᱟ, ᱢᱩᱨᱥᱤᱫᱟᱵᱟᱫᱽ ᱨᱮᱫᱚ ᱟᱵᱚ ᱦᱚᱲ ᱠᱚᱢ ᱵᱟᱨᱭᱟ ᱧᱮᱞ ᱧᱟᱢᱚᱜ᱾ ᱟᱨ ᱢᱚᱬᱮ ᱜᱚᱴᱟᱝ ᱛᱷᱟᱱᱟ ᱨᱮ ᱢᱮᱱᱟᱜ ᱠᱚ ᱨᱮᱦᱚᱸ, ᱚᱱᱟ ᱫᱚ ᱚᱱᱠᱟ ᱫᱚ ᱵᱟᱝ᱾ ᱟᱫᱚ ᱱᱚᱣᱟ ᱛᱟᱞᱟᱨᱮ ᱢᱤᱫᱴᱮᱱ ᱟᱹᱰᱤ ᱵᱷᱟᱹᱜᱤ ᱢᱤᱫᱴᱮᱱ ᱤᱭᱟᱹ ᱞᱟᱲᱟᱣᱱᱟ, ᱢᱟᱱᱮ ᱱᱚᱣᱟ ᱨᱮᱭᱟᱜ ᱯᱨᱚᱪᱟᱨ ᱠᱟᱹᱢᱤ ᱫᱚ ᱥᱟᱲᱟᱭ ᱡᱟᱜᱟᱣ ᱜᱚᱫ ᱠᱟᱫᱟ, ᱡᱟᱦᱟᱸ ᱵᱟᱵᱚᱫ ᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱥᱟᱵ ᱠᱟᱱᱟ᱾ ᱟᱫᱚ ᱚᱱᱟ ᱞᱮᱠᱟᱨᱮ ᱱᱚᱜᱼᱚᱭ ᱜᱚᱞᱯᱚ ᱛᱟᱞᱟᱛᱮ ᱥᱳᱥᱟᱞ ᱢᱤᱰᱤᱭᱟ ᱛᱟᱞᱟᱛᱮ ᱢᱩᱨᱥᱤᱫᱟᱵᱟᱫ ᱡᱮᱞᱟ ᱥᱟᱶ ᱥᱟᱶᱛᱮ ᱯᱩᱨᱵᱚ ᱵᱚᱝᱜᱚ, ᱢᱟᱞᱫᱟ, ᱫᱤᱱᱟᱡᱽᱯᱩᱨ ᱥᱮ ᱵᱟᱝ ᱮᱠᱫᱚᱢ ᱡᱚᱞᱯᱟᱭᱜᱩᱲᱤ ᱫᱷᱟᱹᱨᱤᱡ ᱛᱮ ᱡᱟᱦᱟᱸᱭ ᱠᱚ ᱵᱤᱨᱵᱷᱩᱢ ᱫᱷᱟᱹᱨᱤᱡ ᱛᱮ ᱢᱮᱱᱟᱜ ᱠᱚ ᱛᱟᱵᱚᱱᱟ, ᱱᱩᱠᱩ ᱴᱷᱮᱱ ᱦᱚᱸ ᱚᱞ ᱛᱟᱞᱟ ᱛᱮᱦᱚᱸ ᱞᱟᱹᱭ ᱦᱩᱭ ᱠᱟᱱᱟ, ᱵᱷᱮᱡᱟ ᱦᱩᱭ ᱠᱟᱱᱟ᱾ ᱛᱚ ᱩᱱᱠᱩ ᱠᱚ ᱜᱨᱩᱯ ᱨᱮ ᱡᱟᱦᱟᱸ ᱠᱚ ᱢᱮᱱᱟᱜ ᱵᱚᱱᱟ, ᱵᱤᱵᱷᱤᱱᱱᱚ ᱜᱨᱩᱯ ᱨᱮ ᱟᱯᱱᱟᱨ ᱟᱯᱱᱟᱨ ᱟᱛᱳ ᱨᱮᱜᱮ ᱡᱩᱫᱤ ᱟᱵᱚ ᱵᱚᱱ ᱱᱚᱣᱟ ᱵᱚᱱ ᱵᱩᱫᱷᱤ ᱥᱮ ᱨᱤᱭᱟᱹᱣ ᱨᱮᱭᱟᱜ ᱠᱟᱹᱢᱤ ᱵᱚᱱ ᱥᱟᱹᱛ ᱥᱟᱯᱲᱟᱣ ᱞᱮᱠᱷᱟᱱ ᱜᱮ ᱚᱱᱮᱠᱴᱟ ᱠᱟᱹᱢᱤ ᱫᱚ ᱞᱟᱦᱟᱜ ᱛᱟᱵᱚᱱᱟ᱾ ᱱᱤᱭᱟᱹ ᱱᱚᱰᱮ ᱦᱚᱸ ᱮᱢ ᱦᱩᱭ ᱠᱟᱱᱟ᱾ ᱚᱱᱠᱟ ᱞᱮᱠᱟᱛᱮ ᱠᱟᱹᱢᱤ ᱦᱚᱨᱟ ᱫᱚ ᱪᱟᱞᱟᱜ ᱠᱟᱱᱟ, ᱡᱟᱛᱮ ᱡᱟᱹᱥᱛᱤ ᱡᱟᱹᱥᱛᱤ ᱠᱟᱭᱛᱮ ᱪᱟᱞᱟᱣ ᱫᱟᱲᱮᱭᱟᱜ ᱛᱟᱵᱚᱱ᱾ ᱮᱠᱟᱞ, ᱮᱠᱟᱞ᱾ ᱨᱟᱡᱮᱥᱣᱚᱨ ᱴᱩᱰᱩ ᱜᱚᱢᱠᱮ, ᱚᱱᱛᱮ ᱯᱩᱨᱩᱞᱤᱭᱟᱹ ᱯᱟᱥᱴᱟ ᱥᱮᱫ ᱠᱷᱚᱱᱟᱜ, ᱯᱩᱨᱩᱞᱤᱭᱟᱹ ᱡᱮᱞᱟ ᱯᱟᱥᱴᱟ ᱥᱮᱫ ᱠᱷᱚᱱᱟᱜ ᱚᱠᱟ ᱞᱮᱠᱟ ᱟᱯᱮᱭᱟᱜ ᱯᱨᱚᱪᱟᱨ ᱯᱨᱚᱥᱟᱨ ᱪᱟᱹᱞᱩᱜ ᱠᱟᱱᱟ ᱟᱨ ᱪᱮᱫ ᱞᱮᱠᱟ ᱯᱮ ᱜᱮᱫᱟᱨᱤᱝ ᱛᱟᱵᱚᱱᱟ ᱱᱤᱭᱟᱹ ᱵᱟᱨ? ᱯᱨᱚᱪᱟᱨ ᱯᱨᱚᱥᱟᱨ ᱵᱟᱠᱷᱨᱟ ᱫᱚ ᱮᱠᱷᱚᱱ ᱠᱟᱹᱢᱤ ᱫᱤᱱ ᱦᱚᱸ ᱠᱟᱱᱟ, ᱟᱨ ᱢᱟᱦᱫᱮᱨ ᱦᱤᱞᱳᱜ ᱟᱹᱱᱤᱡ ᱯᱳᱥᱴᱟᱨ ᱦᱮᱡ ᱟᱠᱟᱱᱟ᱾ ᱟᱫᱚ ᱦᱚᱞᱟ ᱜᱮ ᱮᱠᱫᱚᱢ ᱦᱮᱡ ᱥᱟᱶ ᱥᱟᱶ ᱛᱮᱜᱮ ᱡᱚᱛᱚ ᱯᱳᱥᱴᱟᱨ ᱟᱨᱠᱤ, ᱥᱚᱨᱤ, ᱦᱚᱞᱟ ᱫᱚ ᱵᱟᱝ, ᱢᱟᱦᱫᱮᱨ ᱦᱤᱞᱳᱜ, ᱟᱨ ᱡᱚᱛᱚ ᱜᱮ ᱯᱳᱥᱴᱟᱨ, ᱡᱚᱛᱚ ᱵᱞᱚᱠ ᱠᱚ ᱟᱨᱠᱤ, ᱡᱟᱦᱟᱸ ᱛᱤᱱᱟᱹᱜ ᱯᱚᱨᱤᱢᱟᱱ ᱛᱮ ᱯᱳᱥᱴᱟᱨ ᱦᱮᱡ ᱟᱠᱟᱱᱟ, ᱥᱩᱫᱷᱩᱢᱟᱛᱨᱚ ᱚᱱᱟ ᱯᱳᱥᱴᱟᱨ ᱠᱷᱮᱛᱨᱮ ᱫᱚ ᱠᱚᱞᱭᱟᱱ ᱥᱚᱢᱤᱛᱤ ᱜᱮ ᱞᱟᱛᱟᱨ ᱨᱮ ᱟᱭᱟᱜ ᱥᱳᱣᱡᱚᱱᱱᱚ ᱫᱚᱦᱚ ᱠᱟᱛᱮᱫ ᱜᱮ ᱟᱨᱠᱤ ᱤᱭᱟᱹ ᱫᱚ ᱯᱳᱥᱴᱟᱨ ᱵᱷᱮᱡᱟ ᱟᱠᱟᱫᱟ ᱟᱨᱠᱤ᱾ ᱢᱮᱱᱮᱫ ᱫᱚ ᱠᱚᱞᱭᱟᱱ ᱥᱚᱢᱤᱛᱤᱭᱟᱜ ᱯᱳᱥᱴᱟᱨ ᱦᱮᱡ ᱟᱠᱟᱱᱟ, ᱥᱚᱡᱷᱮ ᱠᱟᱛᱷᱟ᱾ ᱯᱷᱳᱨᱟᱢ ᱞᱮᱠᱟᱛᱮ, ᱡᱳᱣᱛᱷᱚ ᱞᱮᱠᱟᱛᱮ ᱫᱚ ᱯᱳᱥᱴᱟᱨ ᱫᱚ ᱵᱟᱝ ᱦᱮᱡ ᱟᱠᱟᱱᱟ᱾ ᱡᱟᱠ ᱜᱮ, ᱚᱱᱟ ᱫᱚ ᱮᱴᱠᱮᱴᱚᱬᱮ ᱨᱮᱱᱟᱜ ᱵᱤᱥᱚᱭ ᱫᱚ ᱵᱟᱝ ᱠᱟᱱᱟ ᱟᱨᱠᱤ᱾ ᱯᱳᱥᱴᱟᱨ ᱡᱚᱛᱚ ᱢᱩᱞᱩᱠ ᱨᱮ ᱪᱟᱞᱟᱣ ᱟᱠᱟᱱᱟ, ᱯᱳᱥᱴᱟᱨᱤᱝ ᱦᱩᱭ ᱟᱠᱟᱱᱟ ᱚᱞᱨᱮᱰᱤ᱾ ᱟᱨ ᱴᱟᱣᱩᱱ ᱨᱮᱫᱚ ᱦᱚᱞᱟ ᱨᱟᱛ 11:30, 11:45 ᱦᱟᱹᱨᱤᱡ ᱞᱮ ᱯᱳᱥᱴᱟᱨᱤᱝ ᱠᱟᱫᱟ, ᱮᱠᱫᱚᱢ 6ᱴᱟ ᱠᱷᱚᱱ᱾ ᱴᱟᱣᱩᱱ ᱨᱮᱱᱟᱜ ᱠᱳᱱᱳ ᱚᱝᱥᱚ ᱵᱟᱹᱠᱤ ᱵᱟᱹᱱᱩᱜᱼᱟ᱾ ᱡᱟᱦᱟᱸ ᱛᱤᱱᱟᱹᱜ ᱟᱨᱠᱤ ᱮᱠᱮᱵᱟᱨᱮ DI office, primary board, SP office, DM office, ᱟᱵᱚ BCW office ᱨᱮᱫᱚ ᱮᱠᱫᱚᱢ ᱠᱳᱱᱳ ᱫᱮᱣᱟᱞ ᱯᱷᱟᱸᱠᱟ ᱡᱟᱭᱜᱟ ᱵᱟᱹᱱᱩᱜᱼᱟ᱾ ᱟᱨ ᱱᱚᱛᱮ ᱡᱟᱦᱟᱸ ᱛᱤᱱᱟᱹᱜ ᱥᱠᱩᱞ ᱜᱮᱴ ᱢᱮᱱᱟᱜᱼᱟ, ᱵᱟᱥ ᱥᱴᱮᱱᱰ, ᱥᱮ SBSTC stand, rail station, DFO office, hospital, ᱡᱮᱞᱟ ᱯᱚᱨᱤᱥᱚᱫ ᱢᱮᱱ ᱜᱮᱴ ᱡᱟᱦᱟᱸ ᱛᱤᱱᱟᱹᱜ ᱢᱮᱱᱟᱜᱼᱟ, ᱢᱟᱱᱮ ᱫᱚ ᱡᱟᱦᱟᱸ ᱛᱤᱱᱟᱹᱜ ᱜᱟᱱ ᱥᱚᱨᱠᱟᱨᱤ ᱚᱯᱷᱤᱥ ᱢᱮᱱᱟᱜᱼᱟ, ᱴᱟᱣᱩᱱ ᱨᱮ ᱡᱟᱦᱟᱸ ᱛᱤᱱᱟᱹᱜ ᱵᱟᱠᱷᱨᱟ ᱛᱟᱦᱮᱸ ᱠᱟᱱᱟ ᱟᱨᱠᱤ ᱯᱳᱥᱴᱟᱨᱤᱝ ᱨᱮᱱᱟᱜ, ᱟᱨ ᱱᱚᱣᱟ ᱯᱳᱥᱴᱟᱨ ᱫᱚ ᱮᱠᱫᱚᱢ ᱪᱟᱵᱟ ᱩᱛᱟᱹᱨ ᱦᱩᱭ ᱠᱟᱱᱟ᱾ ᱟᱨ ᱪᱤᱱᱛᱟᱹ ᱵᱷᱟᱵᱽᱱᱟ ᱪᱟᱞᱟᱜ ᱠᱟᱱᱟ ᱫᱟᱨᱟᱭ ᱠᱟᱱ ᱨᱚᱵᱤᱵᱟᱨ ᱟᱨᱠᱤ, ᱢᱤᱫᱴᱟᱝ ᱯᱨᱚᱪᱟᱨ ᱢᱟᱭᱤᱠ ᱟᱨᱠᱤ, ᱮᱢᱱᱤ ᱞᱚᱢᱵᱟ ᱚᱱ ᱨᱳᱰ ᱛᱮᱦᱚᱸ ᱡᱩᱫᱤ ᱟᱹᱪᱩᱨ ᱜᱟᱱᱚᱜᱼᱟ ᱟᱨᱠᱤ, ᱱᱚᱝᱠᱟ ᱢᱤᱫᱴᱟᱝ ᱪᱤᱱᱛᱟᱹ ᱵᱷᱟᱵᱽᱱᱟ ᱢᱮᱱᱟᱜᱼᱟ᱾ ᱟᱫᱚ ᱦᱚᱞᱟ ᱫᱚᱢᱮ ᱞᱮ ᱧᱤᱫᱟᱹᱭᱮᱱᱟ, ᱛᱮᱦᱮᱧ ᱦᱟᱸᱜ ᱟᱨᱚ ᱟᱞᱮ ᱫᱚ ᱚᱱᱟ ᱵᱟᱢᱱᱤ ᱡᱷᱟᱨᱱᱟ, ᱟᱡᱚᱫᱤᱭᱟᱹ ᱵᱩᱨᱩ ᱵᱟᱢᱱᱤ ᱡᱷᱟᱨᱱᱟ ᱠᱮᱥ ᱱᱤᱭᱮ ᱠᱳᱨᱴ ᱨᱮᱜᱮ ᱞᱮ ᱛᱟᱦᱮᱸ ᱠᱟᱱᱟ ᱡᱚᱛᱚ, ᱟᱵᱚᱨᱮᱱ ᱨᱟᱡᱮᱱ ᱫᱟ ᱥᱟᱶᱛᱮ ᱡᱚᱛᱚ ᱥᱩᱯᱮᱱ ᱫᱟ, ᱟᱡᱚᱫᱤᱭᱟᱹ ᱵᱩᱨᱩ ᱨᱮᱱ ᱡᱚᱛᱚ ᱠᱚ ᱛᱟᱦᱮᱸ ᱠᱟᱱᱟ ᱟᱨᱠᱤ᱾ ᱟᱨ ᱱᱚᱣᱟᱴᱟᱜ ᱫᱚ ᱚᱱᱟ ᱵᱟᱢᱱᱤ ᱡᱷᱟᱨᱱᱟ ᱨᱮᱱᱟᱜ ᱡᱟᱦᱟᱸ ᱮᱴᱮᱢᱯᱴ ᱴᱩ ᱢᱟᱨᱰᱟᱨ ᱡᱟᱦᱟᱸ ᱠᱮᱥ ᱟᱨᱠᱤ, ᱚᱱᱟ ᱵᱟᱠᱷᱨᱟ ᱛᱮ᱾ ᱛᱚ ᱚᱱᱛᱮ ᱚᱸᱰᱮ ᱜᱮ 4ᱴᱟ ᱞᱮ ᱵᱟᱡᱟᱣ ᱠᱮᱜᱼᱟ᱾ ᱟᱫᱚ ᱛᱟᱦᱚᱞᱮ ᱜᱟᱞᱢᱟᱨᱟᱣ ᱨᱮᱱᱟᱜ ᱫᱚ ᱵᱟᱝ ᱪᱮᱥᱴᱟ ᱵᱟᱲᱟ ᱦᱩᱭ ᱞᱮᱱᱟ ᱛᱮᱦᱮᱧ ᱫᱚ᱾ ᱛᱚᱵᱮ ᱯᱨᱚᱪᱟᱨ, ᱤᱭᱟᱹ ᱟᱨᱠᱤ ᱯᱳᱥᱴᱟᱨᱤᱝ ᱠᱚᱨᱮᱱᱟᱜ ᱪᱷᱚᱵᱤ ᱟᱨᱠᱤ ᱯᱩᱨᱩᱞᱤᱭᱟᱹ ᱨᱮᱱᱟᱜ ᱡᱟᱦᱟᱸ ᱜᱨᱩᱯ, ᱯᱩᱨᱩᱞᱤᱭᱟᱹ ᱨᱮ ᱯᱳᱥᱴᱟᱨᱤᱝ ᱫᱚ ᱦᱩᱭᱩᱜ ᱠᱟᱱᱟ᱾ ᱛᱚᱵᱮ ᱡᱟᱦᱟᱸ ᱞᱮᱠᱟ ᱟᱨᱠᱤ ᱟᱨᱚ ᱫᱚᱨᱠᱟᱨᱚᱜ ᱠᱟᱱᱟ, ᱢᱚᱱᱮ ᱦᱩᱭᱩᱜ ᱠᱟᱱᱟ ᱡᱟᱦᱟᱸ ᱛᱤᱱᱟᱹᱜ ᱟᱨᱠᱤ ᱜᱚᱛᱤ ᱮᱢ ᱫᱚᱨᱠᱟᱨ ᱟᱨᱠᱤ᱾ ᱚᱱᱟ ᱯᱨᱚᱪᱟᱨ ᱥᱩᱫᱷᱩ ᱡᱮ ᱪᱷᱤᱴᱟᱹᱜ ᱠᱟᱱᱟ ᱟᱨᱠᱤ ᱯᱳᱥᱴᱟᱨ, ᱚᱱᱟ ᱨᱮᱱᱟᱜ ᱪᱷᱚᱵᱤ ᱨᱮᱱᱟᱜ ᱯᱷᱤᱰᱵᱮᱠ ᱥᱮᱴᱮᱨᱚᱜ ᱠᱟᱱᱟ᱾ ᱢᱮᱱᱠᱷᱟᱱ ᱮᱠᱫᱚᱢ ᱠᱟᱹᱴᱤᱡ ᱞᱤᱯᱷᱞᱮᱴ ᱟᱛᱮᱫ ᱡᱩᱫᱤ ᱯᱨᱚᱪᱟᱨ ᱜᱟᱹᱰᱤ ᱩᱰᱩᱠ ᱜᱟᱱ ᱠᱚᱜᱼᱟ ᱱᱤᱭᱟᱹᱴᱟᱜ ᱨᱚᱵᱤᱵᱟᱨ, ᱢᱚᱱᱮ ᱦᱩᱭᱩᱜ ᱠᱟᱱᱟ ᱟᱨᱚ ᱵᱷᱟᱞᱤ ᱠᱚᱜᱼᱟ ᱟᱨᱠᱤ᱾ ᱡᱟᱦᱟᱸ ᱛᱤᱱᱟᱹᱜ ᱛᱮ ᱱᱤᱛᱚᱜ ᱫᱚ ᱮᱠᱫᱚᱢ ᱚᱠᱚᱭ ᱫᱚᱭ ᱟᱸᱡᱚᱢ ᱠᱮᱫ ᱵᱟᱭ ᱟᱸᱡᱚᱢ ᱠᱮᱫ, ᱚᱠᱚᱭ ᱫᱚᱭ ᱧᱮᱞ ᱞᱮᱫ ᱵᱟᱭ ᱧᱮᱞ ᱞᱮᱫ, ᱟᱫᱚ ᱦᱮᱸᱜᱼᱮ ᱱᱤᱭᱟᱹ ᱪᱷᱩᱴᱤᱨ ᱫᱤᱱ ᱵᱮᱵᱚᱦᱟᱨ ᱡᱩᱫᱤ ᱜᱟᱱ ᱠᱚᱜᱼᱟ ᱟᱨᱠᱤ, ᱛᱟᱦᱚᱞᱮ ᱢᱚᱱᱮ ᱦᱩᱭᱩᱜ ᱠᱟᱱᱟ ᱟᱨᱠᱤ ᱵᱷᱟᱞᱤᱜᱼᱟ᱾ ᱮᱠᱟᱞ᱾ ᱦᱚᱸ, ᱟᱫᱚ ᱚᱱᱮ ᱚᱱᱟ ᱠᱷᱟᱹᱛᱤᱨ ᱵᱟᱝ ᱦᱩᱭ ᱞᱮᱱᱟ᱾ ᱜᱚᱝᱠᱮ, ᱮᱴᱟᱜ ᱵᱟᱨ ᱨᱮᱱᱟᱜ ᱡᱟᱦᱟᱸ ᱰᱮᱯᱩᱴᱮᱥᱚᱱ, ᱟᱵᱚ ᱢᱟ ᱟᱹᱰᱤ ᱵᱚᱱ ᱰᱮᱯᱩᱴᱮᱥᱚᱱ ᱟᱠᱟᱫᱟ ᱵᱤᱵᱷᱤᱱᱱᱚ ᱥᱚᱝᱜᱚᱴᱷᱚᱱ ᱯᱟᱦᱴᱟ ᱥᱮᱫ ᱠᱷᱚᱱᱟᱜ, ᱚᱱᱟ ᱫᱚ ᱵᱞᱚᱠ ᱥᱛᱚᱨ ᱨᱮ, ᱡᱮᱞᱟ ᱥᱛᱚᱨ ᱨᱮ, ᱚᱱᱟ ᱫᱚ ᱠᱳᱞᱠᱟᱛᱟ ᱨᱮᱱᱟᱜ ᱨᱟᱡᱽᱯᱚᱛᱷ ᱨᱮᱦᱚᱸ ᱦᱩᱭ ᱠᱟᱱᱟ ᱱᱤᱭᱟᱹ ᱢᱟᱲᱟᱝ ᱨᱮᱦᱚᱸ᱾ ᱢᱮᱱᱠᱷᱟᱱ ᱱᱤᱭᱟᱹ ᱵᱟᱨ ᱨᱮᱱᱟᱜ ᱰᱮᱯᱩᱴᱮᱥᱚᱱ, ᱚᱱᱟ ᱠᱚ ᱰᱮᱯᱩᱴᱮᱥᱚᱱ ᱠᱷᱚᱱ ᱟᱞᱟᱫᱟ ᱚᱠᱟ ᱞᱮᱠᱟᱢ ᱧᱮᱞᱮᱫ ᱛᱟᱵᱚᱱᱟ, ᱨᱟᱡᱮᱥᱣᱚᱨ ᱴᱩᱰᱩ ᱜᱚᱝᱠᱮ? ᱰᱮᱯᱩᱴᱮᱥᱚᱱ ᱫᱚ ᱢᱮᱱᱛᱮ, ᱢᱮᱱᱮᱫ ᱫᱚ ᱪᱟᱞᱟᱣ ᱟᱠᱟᱱᱟ ᱵᱚᱱ ᱠᱤᱪᱷᱩ ᱠᱷᱮᱛᱨᱮ ᱫᱚ ᱯᱨᱚᱛᱤᱱᱤᱫᱷᱤ ᱢᱩᱞᱚᱠ᱾ ᱟᱨ ᱞᱟᱦᱟ ᱵᱟᱨ ᱡᱟᱦᱟᱸ ᱨᱟᱥᱢᱚᱱᱤ ᱨᱳᱰ ᱵᱚᱱ ᱪᱟᱞᱟᱣ ᱞᱮᱱᱟ ᱥᱮ ᱥᱤ ᱟᱨ ᱚᱯᱷᱤᱥ ᱵᱚᱱ ᱪᱟᱞᱟᱣ ᱞᱮᱱᱟ, ᱢᱟᱱᱮ ᱦᱚᱲᱢᱚ ᱡᱤᱣᱤ ᱴᱷᱤᱠ ᱵᱟᱝ ᱠᱷᱟᱹᱛᱤᱨ ᱥᱤ ᱟᱨ ᱚᱯᱷᱤᱥ ᱤᱧ ᱵᱟᱹᱧ ᱪᱟᱞᱟᱣ ᱫᱟᱲᱮ ᱠᱟᱣᱫᱟ᱾ ᱰᱮᱯᱩᱴᱮᱥᱚᱱ ᱨᱮ ᱡᱟᱦᱟᱸ ᱡᱚᱥ ᱟᱛᱮ ᱵᱚᱱ ᱪᱟᱞᱟᱜ ᱠᱟᱱᱟ, ᱡᱟᱦᱟᱸ ᱞᱚᱠᱠᱷᱚ ᱛᱮᱵᱚᱱ ᱪᱟᱞᱟᱜ ᱠᱟᱱᱟ, ᱡᱟᱦᱟᱸᱭ ᱴᱷᱮᱱ ᱧᱟᱯᱟᱢᱚᱜ ᱢᱮᱱᱛᱮ ᱵᱚᱱ ᱟᱥᱚᱜ ᱠᱟᱱᱟ, ᱩᱱᱠᱩ ᱴᱷᱮᱱ ᱴᱷᱤᱠ ᱴᱷᱟᱠ ᱫᱷᱚᱨᱚ ᱟᱵᱚ ᱯᱟᱨᱚᱢᱮᱱ ᱵᱟᱨ ᱟᱨᱠᱤ ᱡᱟᱦᱟᱸ ᱨᱟᱥᱢᱚᱱᱤ ᱨᱳᱰ, ᱥᱤ ᱮᱢ ᱴᱷᱮᱱ ᱢᱤᱫᱴᱟᱝ ᱛᱟᱦᱮᱸ ᱠᱟᱱᱟ, ᱥᱤ ᱮᱢ ᱥᱟᱶ ᱧᱮᱯᱮᱞ ᱦᱩᱭᱩᱜᱼᱟ, ᱥᱤ ᱮᱢ ᱥᱟᱶ ᱟᱨᱠᱤ ᱟᱵᱚᱣᱟᱜ ᱡᱟᱦᱟᱸ ᱫᱟᱹᱵᱤ ᱥᱚᱱᱚᱫ ᱢᱮᱱᱟᱜᱼᱟ, ᱟᱵᱚᱨᱮᱱ ᱢᱟᱱᱚᱛᱟᱱ ᱠᱚᱠᱚ ᱪᱟᱞᱟᱜᱼᱟ, ᱚᱱᱟ ᱠᱚ ᱪᱟᱞᱟ, ᱚᱱᱟ ᱨᱮᱱᱟᱜ ᱯᱷᱤᱰᱵᱮᱠ ᱟᱠᱚ ᱠᱚ ᱟᱸᱡᱚᱢᱟ, ᱟᱵᱚ ᱴᱷᱮᱱ ᱠᱚ ᱞᱟᱹᱭᱟ, ᱢᱤᱫᱴᱟᱝ ᱥᱚᱢᱚᱭ ᱵᱚᱱ ᱧᱟᱢᱟ ᱡᱮ ᱱᱚᱣᱟ ᱠᱚ, ᱱᱚᱣᱟ ᱠᱚ ᱥᱚᱢᱚᱥᱥᱟ ᱢᱮᱱᱟᱜᱼᱟ, ᱥᱚᱢᱟᱫᱷᱟᱱ ᱨᱮᱱᱟᱜ ᱢᱤᱫᱴᱟᱝ ᱥᱚᱢᱚᱭ ᱡᱩᱫᱤ ᱵᱚᱱ ᱧᱟᱢᱟ ᱟᱨᱠᱤ᱾ ᱥᱮ ᱥᱤ ᱟᱨ ᱚᱯᱷᱤᱥ ᱡᱟᱦᱟᱸ ᱵᱚᱱ ᱪᱟᱞᱟᱣ ᱞᱮᱱᱟ, ᱚᱱᱟ ᱨᱮᱱᱟᱜ ᱯᱚᱨᱚᱵᱚᱨᱛᱤᱠᱟᱞᱤᱱ ᱯᱷᱤᱰᱵᱮᱠ ᱴᱷᱤᱠ ᱴᱷᱟᱠ ᱵᱟᱝ ᱨᱩᱣᱟᱹᱲ ᱠᱟᱱᱟ᱾ ᱯᱷᱚᱞᱮ ᱟᱵᱚ ᱦᱚᱭᱛᱳ ᱠᱟᱹᱢᱤ ᱦᱩᱭᱩᱜ ᱠᱟᱱᱟ, ᱵᱟᱝ ᱫᱚ ᱵᱟᱝ, ᱠᱟᱹᱢᱤ ᱦᱩᱭᱩᱜ ᱠᱟᱱᱟ, ᱢᱮᱱᱠᱷᱟᱱ ᱟᱢ ᱡᱚᱱᱚᱛᱟ ᱴᱷᱮᱱ ᱚᱱᱟ ᱨᱤᱴᱟᱨᱱ ᱵᱟᱝ ᱪᱟᱞᱟᱜ ᱠᱟᱱᱟ ᱡᱮ ᱟᱵᱚ ᱱᱤᱭᱟᱹ ᱵᱟᱨ ᱵᱚᱱ ᱰᱮᱯᱩᱴᱮᱥᱚᱱ ᱠᱮᱫᱟ, ᱚᱱᱟ ᱨᱮᱱᱟᱜ ᱨᱤᱴᱟᱨᱱ ᱞᱮᱠᱟᱛᱮ ᱱᱚᱣᱟ ᱠᱚ, ᱱᱚᱣᱟ ᱠᱚ ᱠᱟᱹᱢᱤ ᱚᱯᱷᱤᱥ ᱵᱟᱠᱷᱨᱟ ᱛᱮ ᱥᱮ ᱰᱤᱯᱟᱨᱴᱢᱮᱱᱴ ᱵᱟᱠᱷᱨᱟ ᱛᱮ ᱨᱩᱣᱟᱹᱲ ᱧᱟᱢ ᱮᱱᱟ᱾ ᱟᱨ ᱯᱷᱚᱞᱮ ᱪᱤᱠᱟᱹᱜ ᱠᱟᱱᱟ, ᱡᱟᱦᱟᱱᱟᱜ ᱰᱮᱯᱩᱴᱮᱥᱚᱱ ᱯᱚᱨᱚᱵᱚᱨᱛᱤ ᱠᱟᱞ ᱨᱮ ᱢᱟᱥ ᱴᱷᱮᱱ ᱥᱮ ᱢᱟᱥ ᱟᱠᱚᱣᱟᱜ ᱪᱟᱞᱟᱣ ᱨᱮᱱᱟᱜ ᱡᱟᱦᱟᱸ ᱨᱟᱹᱥᱠᱟᱹ, ᱡᱮ ᱵᱟᱝ, ᱡᱮ ᱞᱟᱦᱟ ᱵᱟᱨ ᱫᱚ ᱱᱤᱱᱟᱹᱜ ᱵᱚᱱ ᱪᱟᱞᱟᱣ ᱞᱮᱱᱟ, ᱱᱤᱭᱟᱹ ᱠᱚ ᱫᱟᱹᱵᱤ ᱛᱟᱦᱮᱸ ᱠᱟᱱ ᱛᱟᱵᱚᱱᱟ, ᱟᱨ ᱱᱤᱭᱟᱹ ᱵᱟᱨ ᱱᱚᱣᱟ ᱠᱚ ᱫᱟᱹᱵᱤ ᱢᱮᱱᱟᱜᱼᱟ, ᱱᱩᱱᱟᱹᱜ ᱜᱟᱱ ᱵᱚᱱ ᱵᱟᱜᱟᱣ ᱞᱮᱱᱠᱷᱟᱱ ᱟᱨᱠᱤ ᱦᱚᱭᱛᱳ ᱟᱵᱚ ᱯᱩᱱᱭᱟᱹ ᱢᱚᱬᱮ ᱜᱚᱴᱮᱡ ᱫᱟᱹᱵᱤ ᱛᱮᱵᱚᱱ ᱪᱟᱞᱟᱜ ᱠᱟᱱᱟ, ᱵᱟᱨᱭᱟ ᱜᱟᱱ ᱫᱚᱵᱚᱱ ᱪᱷᱤᱱᱜᱟᱹᱣ ᱟᱹᱜᱩ ᱫᱟᱲᱮᱭᱟᱜᱼᱟ ᱟᱵᱚᱣᱟᱜ ᱡᱟᱦᱟᱸ ᱟᱹᱭᱫᱟᱹᱨ, ᱡᱟᱦᱟᱸ ᱵᱚᱱ ᱥᱚᱨᱠᱟᱨ ᱴᱷᱮᱱ ᱵᱚᱱ ᱫᱟᱹᱵᱤ ᱞᱟᱹᱜᱤᱫᱚᱜ ᱠᱟᱱᱟ᱾ ᱚᱱᱟ ᱨᱤᱴᱟᱨᱱ ᱡᱟᱦᱟᱸᱭ ᱠᱚ ᱟᱵᱚᱨᱮᱱ ᱪᱟᱪᱞᱟᱣ ᱠᱚ, ᱦᱚᱨ ᱩᱫᱩᱜ ᱠᱚ, ᱩᱱᱠᱩ ᱡᱚᱛᱚ ᱜᱟᱛᱟᱠ ᱦᱟᱹᱨᱤᱡ, ᱵᱤᱥᱮᱥ ᱠᱚᱨᱮ ᱡᱮᱞᱟ ᱜᱟᱛᱟᱠ ᱥᱮ ᱢᱩᱞᱩᱠ ᱜᱟᱛᱟᱠ ᱦᱟᱹᱨᱤᱡ ᱡᱩᱫᱤ ᱩᱱᱠᱩ ᱵᱟᱝ ᱪᱟᱞᱟᱜᱼᱟ, ᱩᱱᱤ ᱟᱹᱛᱩ ᱨᱮᱭ ᱥᱮᱴᱮᱨᱟ ᱪᱤᱠᱟᱹᱛᱮ? ᱯᱚᱨᱮ ᱱᱤᱛᱚᱜ ᱡᱚᱠᱷᱚᱱ ᱮᱢ ᱠᱚᱱᱵᱷᱮᱱᱥ ᱠᱚ ᱞᱟᱹᱜᱤᱫᱚᱜᱼᱟ ᱡᱮ ᱪᱚᱞᱚ BCW office, ᱟᱫᱚ ᱠᱚ ᱞᱟᱹᱭᱟ, "ᱞᱟᱦᱟ ᱵᱟᱨ ᱨᱮᱱᱟᱜ ᱫᱚ ᱪᱤᱠᱟᱹᱭᱮᱱᱟ?" ᱱᱚᱝᱠᱟᱱᱟᱜ ᱡᱩᱫᱤ ᱛᱮᱞᱟ ᱦᱤᱡᱩᱜᱼᱟ, ᱡᱟᱦᱟᱸᱭ ᱢᱩᱞᱩᱠ ᱠᱚᱨᱮ ᱥᱮ ᱵᱞᱚᱠ ᱨᱮ ᱡᱟᱦᱟᱸᱭ ᱠᱚ ᱯᱳᱥᱴᱟᱨᱤᱝ ᱮᱫᱟ, ᱩᱱᱠᱩ ᱚᱱᱟ ᱨᱮᱱᱟᱜ ᱛᱮᱞᱟ ᱵᱟᱠᱚ ᱮᱢ ᱫᱟᱲᱮᱭᱟᱜᱼᱟ, ᱠᱟᱨᱚᱱ ᱩᱱᱠᱩ ᱴᱷᱮᱱ ᱚᱱᱟ ᱯᱷᱤᱰᱵᱮᱠ ᱵᱟᱹᱱᱩᱜᱼᱟ, ᱵᱟᱠᱚ ᱵᱟᱲᱟᱭᱟ ᱠᱚ᱾ ᱛᱚ ᱱᱚᱜᱼᱚ ᱱᱟ ᱢᱤᱫᱴᱟᱝ ᱥᱚᱢᱚᱥᱥᱟ ᱦᱩᱭᱩᱜ ᱠᱟᱱᱟ ᱢᱮᱱᱛᱮ ᱤᱧᱤᱧ ᱢᱚᱱᱮᱭᱮᱫᱟ᱾ ᱥᱩᱫᱷᱩ ᱚᱸᱰᱮ ᱫᱚ ᱵᱟᱝ, ᱵᱤᱵᱷᱤᱱᱱᱚ ᱠᱷᱮᱛᱨᱮ ᱚᱸᱰᱮ ᱡᱮᱞᱟ ᱨᱮᱱᱟᱜ ᱰᱮᱯᱩᱴᱮᱥᱚᱱ ᱠᱚᱨᱮ ᱦᱚᱸ ᱧᱮᱞ ᱵᱟᱲᱟ ᱦᱩᱭ ᱠᱟᱱᱟ, ᱡᱮ DM ᱮ ᱞᱟᱹᱭ ᱠᱮᱫᱟ ᱥᱮ SP ᱞᱟᱹᱭ ᱠᱮᱫᱟ ᱡᱮ ᱛᱟᱦᱞᱮ 7 ᱫᱤᱱ ᱯᱚᱨᱮ ᱦᱟᱸᱜ ᱦᱤᱡᱩᱜ ᱯᱮ᱾ ᱢᱮᱱᱠᱷᱟᱱ ᱟᱹᱰᱤ ᱩᱛᱟᱹᱨ ᱡᱮᱞᱟ ᱵᱚᱰᱤ ᱜᱮ ᱤᱧ ᱞᱚᱠᱠᱷᱚᱭᱮᱫᱼᱟ ᱡᱮ ᱵᱤᱥᱮᱥ ᱠᱚᱨᱮ ᱯᱩᱨᱩᱞᱤᱭᱟᱹ ᱨᱮᱱᱟᱜ ᱠᱟᱛᱷᱟᱧ ᱞᱟᱹᱭᱟ ᱟᱨᱠᱤ, ᱚᱱᱟ ᱯᱷᱤᱰᱵᱮᱠ ᱦᱟᱛᱟᱣ ᱞᱟᱹᱜᱤᱫ ᱦᱚᱲ ᱟᱨᱠᱤ ᱢᱮᱱ ᱯᱟᱣᱟᱨ ᱠᱷᱩᱵ ᱫᱩᱨᱵᱚᱞ᱾ ᱯᱷᱚᱞᱮ ᱡᱮᱞᱟ ᱨᱮᱱᱟᱜ ᱨᱤᱴᱟᱨᱱ ᱵᱞᱚᱠ ᱵᱟᱭ ᱧᱟᱢ ᱮᱫᱟ, ᱵᱞᱚᱠ ᱨᱮᱱᱟᱜ ᱨᱤᱴᱟᱨᱱ ᱯᱤᱲ ᱵᱟᱭ ᱧᱟᱢᱟ, ᱯᱤᱲ ᱨᱮᱱᱟᱜ ᱨᱤᱴᱟᱨᱱ ᱟᱹᱛᱩ ᱢᱟᱹᱡᱷᱤ ᱴᱷᱮᱱ ᱵᱟᱝ ᱥᱮᱴᱮᱨᱚᱜ ᱠᱟᱱᱟ, ᱥᱮ ᱮᱠᱫᱚᱢ ᱟᱢ ᱡᱚᱱᱚᱛᱟ ᱴᱷᱮᱱ ᱵᱟᱝ ᱥᱮᱴᱮᱨᱚᱜ ᱠᱟᱱᱟ᱾ ᱟᱵᱚᱣᱟᱜ ᱞᱮᱠᱟᱛᱮ, ᱟᱹᱨᱤ ᱞᱮᱠᱟᱛᱮ ᱡᱩᱫᱤᱢ ᱧᱮᱞᱟ, ᱚᱱᱟ ᱢᱤᱫᱴᱟᱝ ᱥᱚᱢᱚᱥᱥᱟ ᱢᱮᱱᱟᱜᱼᱟ᱾ ᱟᱫᱚ ᱚᱱᱟ ᱠᱚ ᱮᱴᱟᱜ ᱵᱟᱨ ᱨᱮᱱᱟᱜ ᱡᱤᱱᱤᱥ ᱡᱩᱫᱤ ᱵᱚᱱ ᱞᱟᱹᱭ ᱯᱟᱥᱱᱟᱣ ᱫᱟᱲᱮᱭᱟᱜᱼᱟ, ᱛᱟᱦᱚᱞᱮ ᱠᱤᱱᱛᱩ ᱟᱢ ᱡᱚᱱᱚᱛᱟ ᱥᱮ ᱟᱹᱛᱩ ᱢᱟᱹᱡᱷᱤ ᱠᱚ ᱥᱮ ᱡᱟᱦᱟᱸᱭ ᱠᱚ ᱟᱛᱮ ᱵᱚᱱ ᱞᱟᱹᱲᱦᱟᱹᱭᱮᱫᱼᱟ ᱟᱨᱠᱤ, ᱥᱮ ᱞᱟᱹᱲᱦᱟᱹᱭ ᱨᱮᱱᱟᱜ ᱵᱚᱱ ᱪᱮᱥᱴᱟᱭᱮᱫᱟ ᱟᱵᱚ ᱟᱹᱭᱫᱟᱹᱨ ᱨᱩᱠᱷᱤᱭᱟᱹ ᱫᱚᱦᱚ ᱞᱟᱹᱜᱤᱫ, ᱩᱱᱠᱩ ᱟᱨ ᱠᱚ ᱢᱟᱱᱮ ᱨᱟᱹᱥᱠᱟᱹ ᱠᱚ ᱧᱟᱢᱟ, ᱵᱟᱝ, ᱪᱚᱞᱚ ᱵᱟᱜᱟᱣ ᱦᱩᱭᱩᱜᱼᱟ, ᱞᱟᱦᱟ ᱵᱟᱨ ᱟᱵᱚ ᱟᱹᱛᱩ ᱠᱷᱚᱱ 10 ᱡᱚᱱ ᱵᱚᱱ ᱵᱟᱜᱟᱣ ᱞᱮᱱᱟ, ᱱᱤᱭᱟᱹ ᱵᱟᱨ ᱫᱚ 15 ᱡᱚᱱ ᱵᱟᱜᱟᱜᱼᱟ᱾ ᱚᱱᱟ ᱡᱤᱱᱤᱥ ᱛᱮ ᱠᱚᱱᱵᱷᱮᱱᱥ ᱨᱮ ᱡᱚᱴᱤᱞᱚᱜ᱾ ᱮᱠᱟᱞ, ᱮᱠᱟᱞ, ᱮᱠᱟᱞ᱾ ᱨᱟᱡᱮᱥᱣᱚᱨ ᱜᱚᱢᱠᱮ, ᱟᱢ ᱚᱠᱟ ᱞᱮᱠᱟᱢ ᱧᱮᱞᱮᱫ ᱛᱟᱵᱚᱱᱟ ᱱᱚᱜᱼᱚ ᱱᱚᱣᱟ ᱠᱚ ᱟᱱᱫᱳᱞᱚᱱ? ᱟᱢᱟᱜ ᱚᱱᱟ ᱠᱩᱠᱞᱤ ᱜᱮ, ᱢᱤᱥᱛᱨᱤ ᱫᱟ ᱡᱟᱦᱟᱸ ᱠᱩᱠᱞᱤ ᱦᱩᱭᱱᱟ, ᱚᱱᱟ ᱠᱩᱠᱞᱤ ᱜᱮ ᱟᱢ ᱴᱷᱮᱱ ᱦᱚᱸ, ᱡᱮ ᱚᱠᱟ ᱞᱮᱠᱟ ᱠᱟᱛᱮ ᱱᱚᱣᱟ ᱠᱚᱵᱚᱱ, ᱟᱵᱚᱣᱟᱜ ᱡᱟᱦᱟᱸ ᱥᱚᱢᱚᱥᱥᱟ ᱠᱚ ᱦᱩᱭᱩᱜ ᱠᱟᱱᱟ, ᱱᱚᱣᱟ ᱠᱚᱵᱚᱱ ᱥᱚᱢᱟᱫᱷᱟᱱ ᱫᱟᱲᱮᱭᱟᱜᱼᱟ ᱢᱮᱱᱛᱮ ᱟᱢᱮᱢ ᱫᱤᱥ ᱦᱩᱫᱤᱥᱮᱫ ᱛᱟᱵᱚᱱᱟ? ᱥᱚᱢᱟᱫᱷᱟᱱ ᱫᱚ ᱵᱟᱨ ᱞᱮᱠᱟᱛᱮ ᱦᱩᱭᱩᱜᱼᱟ, ᱢᱤᱫᱴᱟᱝ ᱫᱚ ᱦᱩᱭᱩᱜ ᱠᱟᱱᱟ ᱯᱨᱚᱥᱟᱥᱚᱱᱤᱠ ᱞᱮᱠᱟᱛᱮ ᱟᱨ ᱢᱤᱫᱴᱟᱝ ᱫᱚ ᱦᱩᱭᱩᱜ ᱠᱟᱱᱟ ᱟᱱᱫᱳᱲ ᱛᱟᱞᱟᱛᱮ᱾ ᱟᱵᱚ ᱦᱚᱭᱛᱳ ᱥᱚᱨᱠᱟᱨ ᱥᱮ ᱯᱨᱚᱥᱟᱥᱚᱱ ᱵᱮᱛᱤᱠᱨᱚᱢ ᱵᱷᱟᱵᱛᱮ ᱥᱮ ᱤᱪᱪᱷᱟ ᱠᱨᱤᱛᱮ ᱡᱟᱜᱮ ᱵᱷᱩᱞ ᱦᱩᱭ ᱟᱠᱟᱱᱟ, ᱡᱟᱦᱟᱸᱭ ᱠᱚ ᱥᱟᱨᱴᱤᱯᱷᱤᱠᱮᱴ ᱧᱟᱢ ᱵᱟᱝ ᱠᱟᱛᱷᱟ ᱛᱟᱦᱮᱸ ᱠᱟᱱᱟ, ᱩᱱᱠᱩ ᱠᱚ ᱧᱟᱢ ᱟᱠᱟᱫᱟ᱾ ᱟᱵᱚ ᱡᱮ ᱟᱯᱮ ᱯᱮ ᱵᱷᱩᱞᱮᱜᱼᱟ, ᱱᱚᱣᱟ ᱡᱤᱱᱤᱥ ᱟᱵᱚ ᱟᱱᱫᱳᱞᱚᱱ ᱢᱟᱫᱽᱫᱷᱚᱢ ᱛᱮ ᱯᱨᱚᱥᱟᱥᱚᱱ ᱥᱮ ᱥᱚᱨᱠᱟᱨ ᱵᱚᱱ ᱩᱫᱩᱜ ᱟᱭ ᱠᱟᱱᱟ᱾ ᱥᱚᱨᱠᱟᱨ ᱚᱱᱟ ᱴᱷᱤᱠ ᱨᱮᱱᱟᱜ ᱫᱟᱭᱵᱷᱟᱨ ᱫᱚ ᱩᱱᱤᱭᱟᱜ, ᱮᱵᱚᱝ ᱩᱱᱤᱭᱟᱜ ᱜᱮ ᱢᱤᱫᱴᱟᱝ ᱫᱚᱯᱛᱚᱨ ᱦᱩᱭᱩᱜ ᱠᱟᱱᱟ BCW᱾ ᱤᱵᱷᱮᱱ ᱟᱵᱚᱨᱮᱱ ᱢᱟᱱᱚᱱᱤᱭᱚ ᱢᱩᱠᱠᱷᱚᱢᱚᱱᱛᱨᱤ ᱥᱩᱫᱷᱟᱹᱨ ᱮ ᱥᱤᱠᱟᱹᱨ ᱠᱟᱫᱟ, ᱦᱮᱸ, ᱵᱟᱭ ᱢᱤᱥᱴᱮᱠ ᱡᱟᱦᱟᱸᱭ ᱵᱟᱝ ᱧᱟᱢ ᱠᱟᱛᱷᱟ ᱩᱱᱠᱩ ST certificate ᱠᱚ ᱧᱟᱢ ᱟᱠᱟᱫᱟ᱾ ᱛᱟᱦᱞᱮ then and there BCW department ᱥᱮ ᱯᱚᱥᱪᱤᱢ ᱵᱚᱝᱜᱚ ᱨᱮ ᱡᱟᱦᱟᱸ ᱛᱤᱱᱟᱹᱜ ᱜᱟᱱ SDO ᱢᱮᱱᱟᱜ ᱠᱚᱣᱟ, ᱢᱮᱱᱮᱫ ᱫᱚ ᱡᱟᱦᱟᱸ ᱠᱚᱨᱮ ST certificate ᱩᱰᱩᱠᱚᱜ ᱠᱟᱱᱟ ᱟᱨᱠᱤ, ᱡᱟᱦᱟᱸ ᱠᱚ SDO office ᱠᱷᱚᱱ, ᱦᱚᱭᱛᱳ ᱡᱚᱛᱚ SDO under ᱨᱮ ST ᱵᱟᱹᱱᱩᱜ ᱠᱚᱣᱟ, ᱠᱟᱛᱷᱟ ᱨᱮᱱᱟᱜ, ᱠᱤᱱᱛᱩ ᱜᱚᱴᱟ ᱜᱮ ᱢᱮᱱᱟᱜ᱾ ᱛᱟᱦᱞᱮ ᱩᱱᱠᱩ ᱡᱚᱠᱷᱚᱱ ᱢᱟᱱᱚᱱᱤᱭᱟ ᱢᱩᱠᱠᱷᱚᱢᱚᱱᱛᱨᱤ ᱥᱤᱠᱟᱹᱨᱮᱜᱼᱟ, ᱛᱟᱦᱞᱮ ᱟᱭᱟᱜ ᱯᱨᱚᱥᱟᱥᱚᱱᱤᱠ ᱵᱳᱭᱴᱷᱚᱠ ᱨᱮ ᱩᱱᱠᱩ ᱠᱤ ᱵᱟᱭ ᱢᱮᱛᱟ ᱠᱚ ᱠᱟᱱᱟ ᱡᱮ ᱟᱯᱮ ᱡᱚᱠᱷᱚᱱ ST certificate ᱯᱮ ᱤᱥᱩᱭᱟ, ᱩᱱ ᱡᱚᱠᱷᱚᱱ ᱡᱟᱦᱟᱸ ᱠᱚ ᱰᱚᱠᱩᱢᱮᱱᱴᱥ ᱥᱟᱨᱪᱤᱝ ᱠᱟᱛᱷᱟ ᱥᱮ ᱪᱮᱠ ᱠᱟᱛᱷᱟ, ᱚᱱᱟ ᱠᱚ ᱰᱤᱴᱮᱞᱥ ᱧᱮᱞ ᱠᱟᱛᱮ ᱜᱮ ᱚᱱᱟ ᱠᱚᱫᱚ ᱯᱮ ᱤᱥᱩᱭᱟ? ᱪᱮᱫᱟᱜ ᱥᱮ ᱡᱟᱦᱟᱸ ST certificate ᱚ-ᱟᱹᱫᱤᱵᱟᱹᱥᱤ ᱠᱚᱠᱚ ᱧᱟᱢ ᱮᱫᱟ, ᱚᱨᱛᱷᱟᱛ ᱩᱱᱤ ᱫᱚ ᱥᱚᱝᱵᱤᱫᱷᱟᱱᱮ ᱯᱨᱚᱛᱟᱨᱚᱱᱟᱭ ᱠᱟᱱᱟ᱾ ᱮᱠᱟᱞ᱾ ᱦᱮᱸ? ᱛᱟᱦᱞᱮ ᱢᱤᱫᱴᱟᱝ ᱥᱚᱝᱵᱤᱫᱷᱟᱱ ᱯᱨᱚᱛᱟᱨᱚᱱᱟᱭᱮᱫᱟᱭ ᱡᱟᱦᱟᱸᱭ ᱵᱮᱠᱛᱤ, ᱱᱤᱛᱚᱜ ᱫᱚ ᱤᱪᱪᱷᱟᱠᱨᱤᱛᱚ ᱦᱳᱠ ᱚᱱᱤᱪᱪᱷᱟᱠᱨᱤᱛᱚ ᱦᱳᱠ, ᱡᱟᱦᱟᱸᱭ ᱟᱫᱷᱤᱠᱟᱨᱤᱠ ᱮ ᱥᱳᱭ ᱮᱫᱟ, ᱩᱱᱤ ᱚᱱᱟᱨᱮ ᱢᱚᱫᱚᱛ ᱠᱟᱱᱟᱭ, ᱚᱱᱟ ᱢᱟᱱᱮ ᱪᱮᱫ ᱤᱧ ᱞᱟᱹᱭᱟ, ᱯᱨᱚᱛᱟᱨᱚᱱᱟ ᱨᱮ, ᱥᱚᱝᱵᱤᱫᱷᱟᱱ ᱨᱮᱱᱟᱜ ᱯᱨᱚᱛᱟᱨᱚᱱᱟ ᱨᱮ SDO ᱟᱜ ᱢᱚᱫᱚᱛ ᱛᱟᱦᱮᱱ ᱠᱟᱱᱟ᱾ ᱤᱧ ᱥᱤᱠᱟᱹᱨ ᱫᱟᱹᱧ ᱚᱱᱤᱪᱪᱷᱟᱠᱨᱤᱛᱚ ᱢᱚᱫᱚᱛ, ᱠᱤᱱᱛᱩ ᱚᱱᱤᱪᱪᱷᱟᱠᱨᱤᱛᱚ ᱢᱚᱫᱚᱛ ᱢᱮᱱᱟᱜ ᱛᱟᱭᱟ ᱩᱱᱤᱭᱟᱜ᱾ ᱩᱱᱤ SDO ᱛᱚ ᱫᱟᱭ ᱵᱟᱭ ᱮᱲᱟᱣ ᱠᱮᱭᱟ ᱡᱮ ᱵᱟᱝ, ᱱᱚᱣᱟ ᱫᱚ ᱤᱧ ᱴᱷᱤᱠ ᱠᱟᱱᱟ ᱢᱮᱱᱛᱮ᱾ ᱛᱟᱦᱞᱮ ᱠᱷᱟᱱ ᱦᱚᱸᱜᱼᱚᱭ ᱚᱱᱟ ᱥᱟᱨᱴᱤᱯᱷᱤᱠᱮᱴ ᱡᱟᱦᱟᱸ ᱟᱵᱚ ᱢᱤᱥᱛᱨᱤ ᱵᱟᱵᱩᱭ ᱞᱟᱹᱭᱮᱫ ᱛᱟᱦᱮᱱᱟ, ᱡᱟᱦᱟᱸᱭ ᱟᱱᱫᱳᱞᱚᱱ ᱢᱟᱫᱽᱫᱷᱚᱢ ᱛᱮ ᱡᱟᱦᱟᱸ ᱠᱚ ᱥᱟᱨᱴᱤᱯᱷᱤᱠᱮᱴ ᱠᱮᱱᱥᱮᱞᱚᱜ ᱠᱟᱱᱟ, ᱟᱵᱟᱨ ᱩᱱᱤ ᱨᱤᱴ ᱯᱤᱴᱤᱥᱚᱱ ᱮ ᱮᱢ ᱫᱟᱲᱮᱭᱟᱜᱼᱟ ᱡᱮ ᱵᱟᱝ, ᱤᱧ ᱫᱚ ᱱᱚᱣᱟ ᱨᱮᱱ ᱯᱨᱟᱯᱚᱠ ᱠᱟᱹᱱᱟᱹᱧ᱾ ᱩᱱᱤ ᱡᱟᱦᱟᱸ ᱞᱮᱠᱟ ᱠᱟᱛᱮ ᱜᱮ ᱚᱱᱟ ᱰᱚᱠᱩᱢᱮᱱᱴᱥ ᱮ ᱥᱟᱵᱢᱤᱴ ᱞᱮᱠᱷᱟᱱ ᱡᱮ ᱩᱱᱤ ᱥᱟᱨᱴᱤᱯᱷᱤᱠᱮᱴ ᱮ ᱧᱟᱢᱟ᱾ ᱤᱧᱟᱹᱜ ᱠᱟᱛᱷᱟ ᱮᱠᱫᱚᱢ ᱥᱚᱡᱷᱮ ᱠᱟᱛᱷᱟ ᱫᱚ ᱱᱚᱣᱟ, ᱟᱵᱚ 40ᱴᱤ ᱡᱟᱦᱟᱸ ᱥᱟᱵ ᱠᱟᱥᱴ, ᱩᱯᱚᱡᱟᱹᱛᱤ ᱢᱮᱱᱛᱮ ᱠᱚ ᱞᱮᱠᱷᱟᱭᱮᱫ ᱵᱚᱱᱟ ᱟᱵᱚ ᱵᱮᱝᱜᱚᱞ ᱨᱮ, ᱚᱱᱟ ᱵᱟᱫ ᱠᱟᱛᱮ ᱦᱚᱸ ᱡᱟᱦᱟᱸᱭ ᱠᱚ ᱚᱱᱟ ᱠᱚᱨᱮᱱᱟᱜ ᱴᱟᱭᱴᱮᱞ, ᱡᱟᱦᱟᱸ ᱧᱩᱛᱩᱢ ᱥᱤᱨᱳᱱᱟᱢ, ᱥᱟᱨᱱᱮᱢ ᱡᱟᱦᱟᱸ ᱵᱚᱱ ᱚᱞᱟ ᱢᱩᱪᱟᱹᱫ ᱨᱮ, ᱡᱟᱦᱟᱸᱭ ᱠᱚᱣᱟᱜ ᱵᱚᱱ ᱢᱮᱱ ᱮᱫᱟ ᱡᱮ ᱱᱩᱠᱩ ᱫᱚ ᱵᱟᱝ ᱠᱟᱱᱟ ᱠᱚ᱾ ᱟᱪᱪᱷᱟ, ᱮᱠᱫᱚᱢ ᱥᱚᱡᱷᱮ ᱠᱟᱛᱷᱟ ᱡᱮ ᱠᱷᱟᱛᱩᱱ, ᱡᱟᱫᱚᱵ, ᱥᱚᱨᱢᱟ, ᱥᱮᱱᱜᱩᱯᱛᱚ, ᱢᱚᱡᱩᱢᱫᱟᱨ, ᱨᱟᱭ, ᱵᱮᱥ ᱠᱤᱪᱷᱩ ᱴᱟᱭᱴᱮᱞ ᱰᱚᱜ ᱨᱮ ᱡᱟᱦᱟᱸ ᱧᱮᱞᱚᱜᱼᱟ, ᱚᱱᱟ ᱫᱚ ᱠᱟᱬᱟ ᱦᱚᱲ ᱦᱚᱸ ᱪᱮᱫᱟᱜ, ᱢᱟᱱᱮ ᱡᱟᱦᱟᱸᱭ ᱜᱮ ᱢᱮᱱ ᱞᱮᱠᱷᱟᱱ ᱦᱚᱸ ᱢᱮᱱᱟ, "ᱱᱩᱠᱩ ᱫᱚ ᱪᱤᱠᱟᱹ ᱛᱮᱠᱚ ᱟᱹᱫᱤᱵᱟᱹᱥᱤ?" ᱢᱤᱫᱴᱟᱝ ᱠᱷᱟᱛᱩᱱ, ᱩᱱᱤ ᱫᱚᱢ ᱵᱩᱡᱮᱜᱼᱟ, ᱱᱩᱭ ᱫᱚ ᱡᱟᱹᱛᱤ ᱦᱚᱸ ᱵᱷᱤᱱᱟᱹ ᱛᱟᱭᱟ, ᱫᱷᱚᱨᱢᱚ ᱦᱚᱸ ᱵᱷᱤᱱᱟᱹ ᱛᱟᱭᱟ᱾ ᱫᱷᱚᱨᱢᱚ ᱨᱮᱱᱟᱜ ᱠᱟᱛᱷᱟ ᱫᱚ ᱤᱧ ᱫᱚ ᱵᱟᱹᱧ ᱢᱮᱥᱟᱭᱮᱜᱼᱟ᱾ ᱡᱩᱫᱤ ᱩᱱᱤ 40ᱴᱤ ᱥᱟᱵ ᱠᱟᱥᱴ ᱨᱮᱱᱟᱜ ᱚᱠᱟᱴᱟᱜ ᱥᱟᱵ ᱠᱟᱥᱴ ᱚᱞ ᱟᱠᱟᱫ ᱛᱮ ᱢᱩᱪᱟᱹᱫ ᱨᱮ ᱟᱭᱟᱜ ᱥᱟᱨᱱᱮᱢ ᱢᱩᱪᱟᱹᱫ ᱨᱮ ᱵᱟᱹᱭᱥᱟᱹᱣ ᱮᱫᱟ ᱠᱷᱟᱛᱩᱱ ᱴᱟᱭᱴᱮᱞ? ᱡᱟᱦᱟᱸᱭ ᱫᱚ ᱢᱚᱡᱩᱢᱫᱟᱨ, ᱥᱚᱨᱢᱟ, ᱡᱟᱫᱚᱵ, ᱩᱱᱠᱩᱣᱟᱜ ᱥᱟᱵ ᱠᱟᱥᱴ ᱪᱮᱫ? ᱟᱵᱚ 40ᱴᱤ ᱡᱟᱦᱟᱸᱭ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ, ᱤᱧᱟᱹᱜ ᱫᱚ ᱦᱚᱭᱛᱳ ᱩᱱᱟᱹᱜ ᱵᱟᱲᱟᱭ ᱵᱟᱹᱱᱩᱜᱼᱟ, ᱮᱱ ᱨᱮᱦᱚᱸᱧ ᱞᱟᱹᱭᱟ ᱡᱮ ᱥᱮᱱᱜᱩᱯᱛᱚ ᱥᱮ ᱥᱚᱨᱢᱟ, ᱡᱟᱫᱚᱵ, ᱱᱚᱝᱠᱟᱱᱟᱜ ᱥᱟᱵᱠᱟᱥᱴ ᱫᱤᱭᱮ ᱴᱟᱭᱴᱮᱞ ᱥᱤᱨᱳᱱᱟᱢ ᱢᱩᱪᱟᱹᱫ ᱨᱮ ᱚᱠᱚᱭ ᱦᱚᱸ ᱵᱟᱵᱚᱱ ᱚᱞᱟ ᱟᱹᱫᱤᱵᱟᱹᱥᱤ ᱠᱚ᱾ ᱤᱧᱟᱹᱜ ᱵᱟᱲᱟᱭ ᱵᱟᱹᱱᱩᱜᱼᱟ ᱦᱚᱭᱛᱳ, ᱪᱮᱫᱟᱜ ᱥᱮ 40ᱴᱤ ᱟᱹᱫᱤᱵᱟᱹᱥᱤ ᱠᱚ ᱟᱵᱚ ᱡᱮᱢᱚᱱ 12ᱴᱤ ᱢᱮᱱᱟᱜ ᱛᱟᱵᱚᱱᱟ, ᱴᱩᱰᱩ, ᱢᱩᱨᱢᱩ, ᱵᱮᱥᱨᱟ, ᱵᱟᱥᱠᱮ, ᱥᱚᱨᱮᱱ ᱠᱚ ᱟᱛᱮ, ᱚᱱᱠᱟ ᱦᱚᱭᱛᱳ ᱵᱮᱫᱤᱭᱟ ᱟᱵᱚ ᱱᱩᱠᱩ ᱢᱩᱸᱰᱟᱹ ᱠᱚᱣᱟᱜ ᱢᱮᱱᱟᱜᱼᱟ, ᱪᱤᱞᱤᱧ ᱢᱮᱱᱟ ᱟᱵᱚ, ᱟᱨᱚ ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮ ᱢᱮᱱᱟᱜ ᱠᱚᱣᱟ, ᱢᱟᱦᱞᱮ ᱠᱚᱣᱟᱜ ᱢᱮᱱᱟᱜᱼᱟ, ᱠᱚᱰᱟ ᱠᱚᱣᱟᱜ ᱢᱮᱱᱟᱜᱼᱟ, ᱚᱱᱠᱟ ᱜᱮ ᱦᱚᱭᱛᱳ 8-10ᱴᱤ ᱠᱟᱛᱮ ᱢᱮᱱᱟᱜᱼᱟ᱾ ᱟᱫᱚ ᱩᱱᱠᱩ ᱡᱟᱦᱟᱸ ᱠᱚᱠᱚ ᱚᱞᱟ, ᱚᱠᱚᱭᱟᱜ ᱧᱩᱛᱩᱢ ᱰᱚᱜᱽ ᱨᱮᱦᱚᱸ ᱢᱟᱱᱮ ᱥᱮᱱᱜᱩᱯᱛᱚ ᱠᱚ ᱚᱞᱟ, ᱥᱚᱨᱢᱟ ᱠᱚ ᱚᱞᱟ, ᱡᱟᱫᱚᱵ ᱠᱚ ᱚᱞᱟ, ᱠᱷᱟᱛᱩᱱ ᱠᱚ ᱚᱞᱟ, ᱤᱧᱟᱹᱜ ᱵᱟᱲᱟᱭ ᱫᱚ ᱵᱟᱹᱱᱩᱜ᱾ ᱮᱠᱟᱞ, ᱮᱠᱟᱞ, ᱮᱠᱟᱞ᱾ ᱩᱱᱠᱩᱣᱟᱜ ᱥᱟᱨᱴᱤᱯᱷᱤᱠᱮᱴ, ᱤᱵᱷᱮᱱ ᱡᱟᱦᱟᱸ ᱢᱮᱫᱽᱱᱤᱯᱩᱨ ᱨᱮᱱᱟᱜ ᱡᱟᱦᱟᱸ ᱠᱮᱥ ᱨᱮ ᱩᱱᱤ ᱦᱟᱭ ᱥᱠᱩᱞ ᱨᱮᱱ ᱦᱮᱰᱢᱟᱥᱴᱟᱨ ᱡᱟᱦᱟᱸᱭ ᱠᱚ ᱥᱟᱵ ᱟᱠᱟᱫᱮ ᱥᱟᱶᱛᱮ ᱢᱤᱫᱴᱟᱝ SI᱾ ᱦᱮᱸ, ᱟᱫᱚ ᱩᱱᱤ ᱥᱤᱠᱟᱹᱨ ᱠᱟᱫᱟ, ᱢᱮᱱᱫᱟ, "ᱤᱧ ᱢᱚᱛᱚ ᱫᱚ ᱵᱟᱝ, ᱱᱚᱝᱠᱟ 100ᱴᱤ ᱥᱟᱨᱴᱤᱯᱷᱤᱠᱮᱴ ᱠᱚ ᱩᱰᱩᱠ ᱠᱟᱫᱟ᱾" ᱟᱫᱚ ᱩᱱᱤ ᱛᱟᱦᱞᱮ ᱛᱚ ᱩᱱᱤ ᱠᱩᱞᱤ ᱞᱮᱠᱷᱟᱱᱮ ᱞᱟᱹᱭ ᱫᱟᱲᱮᱭᱟᱜᱼᱟ ᱡᱮ ᱚᱠᱚᱭ ᱠᱚᱫᱚ 100ᱴᱤ᱾ ᱛᱟᱦᱞᱮ ᱩᱱᱠᱩ ᱵᱤᱨᱩᱫᱽ ᱨᱮ ᱯᱨᱚᱥᱟᱥᱚᱱ ᱪᱮᱫᱟᱜ ᱢᱟᱱᱮ ᱠᱚᱴᱷᱳᱨ ᱵᱷᱟᱵᱛᱮ ᱥᱟᱥᱛᱤᱢᱩᱞᱚᱠ ᱵᱮᱵᱚᱥᱛᱷᱟ ᱵᱟᱭ ᱦᱟᱛᱟᱣᱟ? ᱱᱚᱣᱟ ᱠᱤ ᱥᱚᱝᱵᱤᱫᱷᱟᱱ ᱨᱮᱱᱟᱜ ᱠᱳᱱᱳ ᱡᱟᱭᱜᱟ ᱨᱮ ᱵᱟᱹᱱᱩᱜᱼᱟ ᱡᱮ ᱥᱚᱝᱵᱤᱫᱷᱟᱱ ᱯᱨᱚᱛᱟᱨᱚᱱᱟ ᱨᱮᱱᱟᱜ ᱥᱟᱥᱛᱤ ᱫᱚ ᱪᱮᱫ? ᱮᱠᱟᱞ᱾ ᱵᱮᱠᱛᱤ ᱥᱟᱶᱛᱮ ᱩᱱᱤ ᱚᱫᱷᱤᱠᱟᱨᱤ᱾ ᱮᱵᱟᱨᱮ ᱚᱸᱰᱮ ᱵᱟᱝᱢᱟ ᱠᱚ ᱞᱟᱹᱭᱟ ᱡᱮ ᱢᱤᱥᱴᱮᱠ ᱟᱨᱠᱤ, ᱢᱟᱱᱮ SDO ᱟᱜ ᱵᱟᱝᱢᱟ ᱚᱱᱠᱟ ᱢᱤᱫᱴᱟᱝ ᱠᱚᱞᱚᱢ ᱢᱮᱱᱟᱜᱼᱟ ᱡᱮ ᱟᱵᱚ, ᱫᱷᱚᱨᱚ ᱢᱤᱫᱴᱟᱝ SDO ᱡᱟᱦᱟᱸᱭ ᱫᱚ ᱫᱷᱚᱨᱚ ᱩᱫᱟᱦᱚᱨᱚᱱ ᱥᱚᱨᱩᱯ ᱧᱮᱞᱚᱜᱼᱟ ᱠᱚᱞᱭᱟᱱᱤ, ᱠᱨᱤᱥᱱᱚᱱᱚᱜᱚᱨ, ᱵᱟᱨᱟᱥᱟᱛ, ᱚᱱᱟ ᱵᱤᱥᱮᱥ ᱠᱚᱨᱮ ᱚᱱᱟ ᱜᱚᱝᱜᱟ ᱡᱟᱯᱟᱜ ᱨᱮᱱᱟᱜ ᱡᱟᱦᱟᱸ ᱡᱮᱞᱟ ᱠᱚ ᱢᱮᱱᱟᱜᱼᱟ, ᱢᱮᱫᱽᱱᱤᱯᱩᱨ ᱦᱚᱸ ᱠᱟᱱᱟ ᱠᱤᱪᱷᱩᱴᱟ, ᱦᱟᱣᱲᱟ ᱦᱚᱸ, ᱵᱚᱨᱫᱷᱚᱢᱟᱱ ᱦᱚᱸ, ᱚᱱᱠᱟ ᱡᱩᱫᱤᱢ ᱧᱮᱞᱟ ᱟᱨᱠᱤ, ᱚᱱᱟ ᱡᱟᱭᱜᱟ ᱠᱷᱚᱱ ᱮᱠᱴᱩ ᱵᱮᱥᱤ ᱩᱰᱩᱠᱚᱜᱼᱟ᱾ ᱟᱫᱚ ᱩᱱᱠᱩ SDO ᱠᱚ ᱪᱮᱫᱟᱜ ᱥᱚᱛᱚᱨᱠᱚ ᱵᱟᱠᱚ ᱛᱟᱦᱮᱱᱟ? ᱯᱨᱚᱥᱟᱥᱚᱱᱤᱠ ᱵᱷᱟᱵᱛᱮ DM ᱪᱮᱫᱟᱜ ᱥᱚᱛᱚᱨᱠᱚ ᱵᱟᱭ ᱫᱚᱦᱚ ᱠᱚᱣᱟ? ᱟᱨᱦᱚᱸ ᱢᱤᱫᱴᱟᱝ ᱠᱟᱛᱷᱟ, ᱟᱵᱚ ᱵᱤᱥᱮᱥ ᱠᱚᱨᱮ ᱯᱩᱨᱩᱞᱤᱭᱟᱹ ᱠᱷᱚᱱ ᱡᱩᱫᱤᱧ ᱞᱟᱹᱭᱟ, ᱱᱚᱰᱮ ᱟᱞᱮ ᱯᱩᱨᱩᱞᱤᱭᱟᱹ ᱨᱮᱱᱟᱜ ᱨᱚᱲ ᱛᱮᱫᱚ ᱵᱟᱱᱰᱩᱞ ᱡᱟᱦᱟᱸᱭ ᱞᱮ ᱢᱮᱛᱟ ᱠᱚᱣᱟ, ᱩᱱᱠᱩ ᱫᱚ ᱫᱚᱢᱮ ᱥᱟᱱᱛᱟᱲ ᱴᱟᱭᱴᱮᱞ ᱠᱚ ᱟᱨ ᱠᱚ ᱱᱮᱛᱟᱨ ᱫᱚᱠᱚ ᱚᱞ ᱢᱮᱥᱟᱭᱮᱫᱟ᱾ ᱛᱮᱦᱮᱧ ᱥᱮᱛᱟᱜ ᱨᱮᱜᱮ ᱢᱤᱫᱴᱟᱝ ᱫᱟᱫᱟ ᱦᱚᱲ ᱟᱨᱠᱤ ᱢᱤᱛᱟᱹᱧ ᱠᱟᱱᱟ, ᱢᱮᱱᱫᱟᱭ, "ᱤᱧ ᱢᱤᱫᱴᱟᱝ ᱯᱷᱮᱢᱮᱞᱤᱧ ᱵᱟᱰᱟᱭ ᱠᱚᱣᱟ, ᱡᱟᱦᱟᱸᱭ ᱫᱚ ᱪᱷᱚ ᱡᱚᱱ ᱠᱚ ᱪᱟᱹᱠᱨᱤᱭᱟ᱾" ᱦᱮᱸ, ᱛᱚ ᱫᱮᱥᱣᱟᱞ ᱵᱚᱱ ᱢᱮᱛᱟ ᱠᱚᱣᱟ ᱟᱨᱠᱤ, ᱚᱱᱠᱟ ᱡᱟᱹᱱᱤᱡ ᱠᱚ ᱢᱮᱛᱟ ᱠᱚᱣᱟ᱾ ᱟᱨ ᱪᱷᱚ ᱡᱚᱱ ᱠᱚ ᱪᱟᱹᱠᱨᱤᱭᱟ, ᱩᱱᱠᱩ ᱡᱚᱛᱚ ᱦᱚᱲᱟᱜ ᱜᱮ ST certificate ᱢᱮᱱᱟᱜᱼᱟ, ᱠᱤᱱᱛᱩ ᱮᱠᱪᱩᱭᱮᱞᱤ ᱩᱱᱠᱩ ᱠᱤᱱᱛᱩ ST ᱵᱟᱝ ᱠᱟᱱᱟ ᱠᱚ᱾ ᱮᱠᱟᱞ, ᱮᱠᱟᱞ᱾ ᱩᱱᱠᱩ ᱚᱱᱟ ᱦᱚᱛᱮᱡ ᱛᱮ ᱠᱤᱪᱷᱩ ᱫᱤᱱ ᱜᱮ, ᱩᱱᱠᱩ ᱠᱚ ᱟᱵᱚ ᱥᱟᱵ ᱫᱩᱲᱩᱵ ᱦᱚᱸ ᱞᱟᱹᱠᱛᱤ ᱠᱟᱱᱟ, ᱟᱵᱚ ᱱᱚᱣᱟ ᱠᱚ ᱠᱚᱢᱯᱞᱮᱱ ᱦᱚᱸ ᱞᱟᱹᱠᱛᱤ ᱠᱟᱱᱟ᱾ ᱜᱚᱝᱠᱮ, ᱦᱤᱡᱩᱜ ᱠᱟᱱ 18 ᱛᱟᱹᱨᱤᱠᱷ ᱨᱮᱱᱟᱜ BCW deputation, ᱱᱚᱣᱟ ᱚᱠᱟ ᱞᱮᱠᱟ ᱵᱷᱟᱵᱛᱮ ᱜᱨᱮᱱᱰ ᱥᱟᱠᱥᱮᱥ ᱫᱟᱲᱮᱭᱟᱜᱼᱟ ᱵᱚᱱ, ᱟᱢᱟᱜ ᱫᱤᱥ ᱦᱩᱫᱤᱥ ᱛᱮ? ᱵᱟᱝ, ᱟᱫᱚ ᱡᱟᱦᱟᱸ ᱠᱚ ᱫᱚᱯᱛᱚᱨ ᱠᱚᱨᱮ ᱪᱟᱞᱟᱣ ᱠᱟᱛᱮ ᱟᱵᱚ ᱟᱵᱚᱣᱟᱜ ᱠᱟᱛᱷᱟ ᱵᱚᱱ ᱞᱟᱹᱭ ᱞᱟᱹᱜᱤᱫᱚᱜ ᱠᱟᱱᱟ, ᱨᱚᱲ ᱞᱟᱹᱜᱤᱫᱚᱜ ᱠᱟᱱᱟ ᱵᱚᱱ, ᱟᱵᱚᱨᱮᱱ ᱤᱯᱷᱟᱣ ᱠᱷᱚᱱ ᱡᱟᱦᱟᱸ ᱠᱚ ᱵᱮᱵᱚᱥᱛᱷᱟᱭᱮᱫᱼᱟ, ᱥᱮ ᱤᱯᱷᱟᱣ ᱨᱮ ᱢᱮᱱᱟᱜ ᱠᱚ ᱡᱟᱦᱟᱸ ᱛᱤᱱᱟᱹᱜ ᱜᱚᱱᱚᱴᱷᱚᱱ ᱠᱚ ᱢᱮᱱᱟᱜ ᱠᱚ, ᱟᱵᱚ ᱡᱟᱦᱟᱸ ᱠᱷᱟᱹᱛᱤᱨ ᱜᱮ ᱫᱚᱢᱮ ᱮᱠᱴᱟ ᱟᱵᱚᱣᱟᱜ ᱡᱚᱥ ᱨᱮ ᱵᱚᱱ ᱥᱮᱴᱮᱨ ᱫᱟᱲᱮᱭᱟᱜ ᱠᱟᱱᱟ ᱢᱮᱱᱛᱮ ᱤᱧᱟᱹᱜ ᱥᱚᱱᱫᱮᱦᱚ ᱦᱩᱭᱩᱜ ᱠᱟᱱᱟ᱾ ᱠᱟᱨᱚᱱ ᱟᱢ ᱡᱚᱠᱷᱚᱱ ᱰᱮᱯᱩᱴᱮᱥᱚᱱ ᱮᱢᱚᱜ ᱮᱢ ᱪᱟᱞᱟᱜᱼᱟ ᱡᱟᱦᱟᱸ ᱨᱮᱜᱮ, ᱟᱢ ᱛᱚ ᱚᱞᱨᱮᱰᱤ ᱤᱱᱯᱷᱚᱨᱢᱮᱥᱚᱱ ᱮᱢᱟᱭ ᱠᱟᱱᱟ, ᱟᱞᱮ ᱞᱮ ᱦᱤᱡᱩᱜ ᱠᱟᱱᱟ ᱢᱮᱱᱛᱮ, ᱱᱚᱣᱟ ᱠᱚ ᱫᱟᱹᱵᱤ ᱟᱛᱮ᱾ ᱛᱟᱦᱞᱮ ᱡᱟᱦᱟᱸᱭ ᱰᱮᱯᱩᱴᱮᱥᱚᱱ ᱮᱢᱚᱜ ᱮᱢ ᱪᱟᱞᱟᱜᱼᱟ, ᱩᱱᱤ ᱰᱮᱯᱩᱴᱮᱥᱚᱱ ᱨᱤᱥᱤᱵᱷ ᱵᱟᱭ ᱛᱟᱦᱮᱱ ᱠᱟᱱᱟ ᱪᱮᱫᱟᱜ? ᱵᱟᱵᱚᱱ ᱯᱮᱥ ᱫᱟᱲᱮᱭᱟᱠᱚ ᱠᱟᱱᱟ ᱪᱮᱫᱟᱜ? ᱟᱢ ᱴᱷᱮᱱ ᱫᱚ ᱪᱟ ᱧᱩ ᱫᱚ ᱵᱟᱹᱧ ᱦᱮᱡ ᱟᱠᱟᱱᱟ, ᱨᱚᱯᱚᱲ ᱜᱟᱞᱢᱟᱨᱟᱣ ᱫᱚ ᱵᱟᱹᱧ ᱦᱮᱡ ᱟᱠᱟᱱᱟ᱾ ᱤᱧᱟᱹᱜ ᱥᱟᱝᱵᱤᱫᱷᱟᱱᱤᱠ ᱚᱫᱷᱤᱠᱟᱨ ᱠᱷᱩᱱᱱᱚᱜ ᱠᱟᱱᱟ, ᱚᱱᱟ ᱪᱤᱠᱟᱹᱛᱮ ᱟᱢ ᱚᱱᱟ ᱥᱚᱡᱷᱮ ᱞᱟᱹᱜᱤᱫ ᱟᱢᱟᱜ ᱫᱚᱯᱛᱚᱨ ᱠᱷᱩᱞᱟᱹᱣ ᱢᱮᱱᱟᱜᱼᱟ, ᱟᱨ ᱚᱱᱟ ᱫᱚᱯᱛᱚᱨ ᱠᱷᱚᱱ ᱟᱢ ᱚᱱᱟ ᱥᱚᱢᱚᱥᱥᱟ ᱥᱚᱢᱟᱫᱷᱟᱱ ᱞᱟᱜᱟᱣ ᱢᱮᱭᱟ, ᱟᱨ ᱚᱱᱟ ᱥᱚᱢᱚᱥᱥᱟ ᱵᱟᱢ ᱟᱸᱡᱚᱢ ᱛᱮᱜᱮ ᱟᱢᱟᱜ ᱪᱮᱭᱟᱨ ᱨᱮ ᱟᱢ ᱵᱟᱢ ᱫᱩᱲᱩᱵᱼᱟ ᱪᱮᱫᱟᱜ? ᱱᱚᱣᱟ ᱵᱟᱵᱚᱱ ᱯᱮᱥ ᱫᱟᱲᱮᱭᱟᱜ ᱠᱟᱱᱟ ᱪᱤᱠᱟᱹᱛᱮ? ᱥᱮ CRO office ᱦᱩᱭ ᱦᱚᱪᱚ, ᱟᱯᱟᱱ ᱟᱹᱯᱤᱱ ᱡᱚᱠᱷᱚᱱ ᱡᱮᱞᱟ ᱨᱮᱵᱚᱱ ᱪᱟᱞᱟᱜ ᱠᱟᱱᱟ, ᱩᱱᱠᱩ DM ᱠᱚ ᱦᱩᱭ ᱦᱚᱪᱚ, SP ᱠᱚ ᱦᱩᱭ ᱦᱚᱪᱚ, ᱵᱞᱚᱠ ᱠᱚ ᱦᱩᱭ ᱦᱚᱪᱚ, ᱤᱵᱷᱮᱱ ᱱᱤᱛᱚᱜ ᱵᱚᱱ ᱪᱟᱞᱟᱜ ᱠᱟᱱᱟ BCW, BCW office ᱱᱤᱛ ᱨᱤᱧ ᱞᱟᱹᱭ ᱫᱚᱦᱚ ᱠᱟᱜ ᱠᱟᱱᱟ, BCW ᱨᱮᱱ ᱯᱨᱚᱫᱷᱟᱱ ᱡᱟᱦᱟᱸᱭ ᱠᱟᱱᱟᱭ ᱥᱴᱮᱴ ᱨᱮᱱ, ᱢᱟ ᱡᱩᱫᱤ ᱩᱱᱤ ᱨᱤᱥᱤᱵᱷ ᱟᱠᱟᱫ, ᱪᱮᱫᱟᱜ ᱵᱟᱭ ᱨᱤᱥᱤᱵᱷᱟ? ᱮᱵᱚᱝ ᱱᱚᱣᱟ ᱡᱚᱠᱷᱚᱱ ᱵᱟᱭ, ᱩᱱᱤ ᱠᱤᱱᱛᱩ ᱚᱸᱰᱮ ᱰᱮᱯᱩᱴᱮᱥᱚᱱ ᱮᱢᱚᱜ ᱵᱚᱱ ᱪᱟᱞᱟᱜ ᱠᱟᱱᱟ, ᱟᱵᱚ ᱵᱮᱠᱣᱟᱨᱰ ᱠᱞᱟᱥ ᱰᱤᱯᱟᱨᱴᱢᱮᱱᱴ ᱡᱟᱦᱟᱸᱭ ᱢᱚᱱᱛᱨᱤ ᱠᱟᱱᱟᱭ, ᱩᱱᱤ ᱠᱤ ᱵᱟᱭ ᱵᱟᱲᱟᱭᱟ? ᱥᱟᱶ ᱥᱟᱶᱛᱮ ᱟᱵᱚᱨᱮᱱ ᱢᱟᱱᱚᱱᱤᱭᱟ CM madam ᱠᱤ ᱵᱟᱭ ᱵᱟᱲᱟᱭᱟ ᱱᱩᱠᱩ ᱠᱚ ᱦᱤᱡᱩᱜ ᱠᱟᱱᱟ ᱢᱮᱱᱛᱮ? ᱡᱚᱛᱚᱭ ᱵᱟᱲᱟᱭᱟ᱾ ᱱᱚᱛᱮ ᱫᱚᱭ ᱞᱟᱹᱭᱟ ᱫᱚᱠᱠᱷᱤᱱ ᱵᱚᱝᱜᱚ ᱡᱚᱝᱜᱚᱞ ᱢᱚᱦᱚᱞ ᱟᱥᱪᱷᱮ᱾ ᱛᱟᱦᱞᱮ ᱫᱚᱠᱠᱷᱤᱱ ᱵᱚᱝᱜᱚ ᱡᱚᱝᱜᱚᱞ ᱢᱚᱦᱚᱞ ᱟᱥᱪᱷᱮ, ᱫᱚᱠᱠᱷᱤᱱ ᱵᱚᱝᱜᱚ ᱡᱚᱝᱜᱚᱞ ᱢᱚᱦᱚᱞ ᱛᱷᱮᱠᱮ ᱟᱹᱫᱤᱵᱟᱹᱥᱤ ᱨᱮ ᱠᱳᱞᱠᱟᱛᱟ ᱪᱷᱩᱴᱪᱷᱮ ᱠᱮᱱ? ᱚᱱᱟ ᱦᱚᱸ ᱵᱟᱨ ᱵᱟᱨ, ᱚᱱᱟ ᱦᱚᱸ ᱵᱟᱨ ᱵᱟᱨ ᱪᱟᱞᱟᱜ ᱦᱩᱭᱩᱜ ᱠᱟᱱᱟ᱾ ᱵᱟᱨ ᱵᱟᱨ᱾ ᱥᱩᱫᱷᱩ ᱵᱞᱚᱠ ᱥᱛᱚᱨ ᱨᱮ, ᱡᱮᱞᱟ ᱥᱛᱚᱨ ᱨᱮ, ᱨᱟᱡᱽᱡᱚ ᱥᱛᱚᱨ ᱨᱮ ᱚᱱᱟ ᱡᱤᱱᱤᱥ ᱞᱟᱹᱭ ᱦᱩᱭᱩᱜ ᱠᱟᱱᱟ᱾ ᱢᱤᱫᱴᱟᱝ ᱥᱚᱝᱜᱚᱴᱷᱚᱱ ᱫᱚ ᱵᱟᱝ, ᱤᱯᱷᱟᱣ ᱨᱮᱱᱟᱜ ᱥᱚᱝᱭᱩᱠᱛᱚ ᱥᱚᱝᱜᱚᱴᱷᱚᱱ ᱠᱷᱚᱱ᱾ ᱚᱨᱛᱷᱟᱛ ᱡᱚᱛᱚ ᱟᱹᱫᱤᱵᱟᱹᱥᱤ ᱠᱚ ᱠᱷᱚᱡᱚᱜ ᱠᱟᱱᱟ ᱟᱞᱮᱭᱟᱜ ᱡᱟᱦᱟᱸ ᱥᱟᱝᱵᱤᱫᱷᱟᱱᱤᱠ ᱚᱫᱷᱤᱠᱟᱨ ᱱᱤᱛ ᱦᱟᱹᱨᱤᱡ ᱛᱮᱦᱚᱸ ᱢᱮᱱᱟᱜᱼᱟ, ᱚᱱᱟ ᱦᱮᱭᱚᱜ ᱠᱟᱱᱟ, ᱯᱨᱚᱛᱤᱯᱚᱱᱱᱚᱜ ᱠᱟᱱᱟ, ᱡᱟᱞ ᱦᱩᱭᱩᱜ ᱠᱟᱱᱟ, ᱡᱳᱪᱩᱨ ᱦᱩᱭᱩᱜ ᱠᱟᱱᱟ, ᱪᱩᱨᱤ ᱦᱩᱭᱩᱜ ᱠᱟᱱᱟ, ᱡᱟᱦᱟᱸᱨᱮ ᱯᱨᱚᱛᱚᱠᱠᱷᱚ ᱯᱚᱨᱚᱠᱠᱷᱚ ᱵᱷᱟᱵᱛᱮ ᱥᱚᱨᱠᱟᱨᱤ ᱢᱚᱫᱚᱫ ᱢᱮᱱᱟᱜᱼᱟ᱾ ᱛᱟᱦᱞᱮ ᱢᱤᱫᱴᱟᱝ ᱥᱚᱨᱠᱟᱨᱤ ᱯᱨᱚᱫᱷᱟᱱ ᱦᱤᱥᱟᱹᱵ ᱛᱮ ᱢᱩᱠᱠᱷᱚᱢᱚᱱᱛᱨᱤ ᱵᱟᱭ ᱵᱟᱲᱟᱭᱟ, ᱱᱚᱣᱟ ᱡᱩᱫᱤ ᱞᱟᱹᱭᱟ, ᱱᱚᱣᱟ ᱫᱚ ᱱᱤᱨᱜᱷᱟᱹᱛ ᱮᱲᱮ ᱠᱟᱛᱷᱟ ᱠᱟᱱᱟ᱾ ᱡᱟᱦᱟᱸ ᱫᱚ ᱠᱩᱞᱦᱤ ᱨᱮᱱ ᱩᱱᱠᱩ ᱞᱟᱝᱴᱟ ᱵᱤᱱᱫᱚᱨᱟ ᱜᱤᱫᱽᱨᱟᱹᱢ ᱠᱩᱞᱤᱭᱟᱠᱚᱣᱟ, ᱵᱟᱠᱚ ᱯᱟᱹᱛᱭᱟᱹᱜᱼᱟ ᱡᱮ ᱱᱚᱣᱟ ᱥᱤᱮᱢ ᱵᱟᱭ ᱵᱟᱲᱟᱭᱟ᱾ ᱟᱱᱫᱳᱞᱚᱱ ᱛᱟᱦᱞᱮ ᱟᱢ ᱠᱤ ᱢᱚᱱᱮᱭᱮᱫ ᱛᱟᱵᱚᱱᱟ ᱟᱨᱚ ᱫᱷᱟᱨ ᱫᱷᱟᱨ ᱦᱩᱭᱩᱜ ᱫᱚᱨᱠᱟᱨ ᱠᱟᱱᱟ, ᱟᱨᱚ ᱮᱴᱟᱜ ᱨᱚᱠᱚᱢ ᱟᱱᱫᱳᱞᱚᱱ ᱦᱩᱭᱩᱜ ᱫᱚᱨᱠᱟᱨ ᱠᱟᱱᱟ? ᱫᱷᱟᱨ ᱫᱷᱟᱨ ᱠᱷᱚᱱ ᱫᱚ ᱡᱚᱛᱚ ᱠᱷᱚᱱ ᱞᱟᱹᱴᱩ ᱡᱤᱱᱤᱥ ᱦᱩᱭᱩᱜ ᱠᱟᱱᱟ, ᱫᱷᱟᱨ ᱫᱷᱟᱨ ᱡᱟᱦᱟᱸ ᱛᱤᱱᱟᱹᱜ ᱜᱚᱱᱚᱴᱷᱚᱱ ᱵᱚᱱ ᱢᱤᱫ ᱟᱠᱟᱱᱟ, ᱡᱚᱛᱚ ᱮᱠᱫᱚᱢ ᱡᱟᱦᱟᱸᱭ ᱠᱚ ᱱᱤᱛᱚᱜ ᱞᱟᱹᱲᱦᱟᱹᱭ ᱴᱷᱟᱶ ᱨᱮ ᱥᱮᱴᱮᱨᱚᱜ ᱞᱟᱹᱠᱛᱤ ᱢᱮᱱᱟᱜᱼᱟ, ᱡᱟᱦᱟᱸᱭ ᱠᱚ ᱜᱟᱛᱟᱠ, ᱵᱤᱥᱮᱥ ᱠᱚᱨᱮ ᱡᱟᱦᱟᱸᱭ ᱫᱚᱠᱚ ᱵᱩᱡᱽ ᱮᱫᱟ ᱱᱚᱝᱠᱟᱱᱟᱜ ᱦᱟᱴᱟᱜ ᱞᱮᱠᱟᱱ ᱞᱟᱹᱴᱩ ᱞᱟᱹᱴᱩ ᱢᱳᱵᱟᱭᱤᱞ ᱠᱚ ᱯᱚᱠᱮᱴ ᱨᱮᱠᱚ ᱴᱷᱮᱢᱟ ᱵᱟᱲᱟᱭᱮᱫᱼᱟ ᱱᱩᱠᱩ᱾ ᱟᱨ ᱱᱤᱛᱚᱜ ᱢᱟ ᱢᱟᱱᱮ 11 ᱠᱞᱟᱥ ᱥᱮᱴᱮᱨ ᱞᱮᱠᱷᱟᱱ ᱜᱮ ᱡᱚᱛᱚ ᱢᱟᱹᱭ ᱵᱟᱹᱵᱩ ᱛᱟᱠᱚ ᱞᱟᱹᱴᱩ ᱞᱟᱹᱴᱩ ᱢᱳᱵᱟᱭᱤᱞ ᱠᱚ ᱮᱢᱟ ᱠᱚ ᱠᱟᱱᱟ ᱟᱵᱚ ᱥᱚᱨᱠᱟᱨ ᱯᱚᱠᱠᱷᱚ ᱠᱷᱚᱱ ᱜᱮ᱾ ᱛᱟᱦᱞᱮ ᱚᱱᱟ ᱢᱳᱵᱟᱭᱤᱞ ᱨᱮ ᱩᱱᱠᱩ ᱪᱮᱫ ᱠᱚ ᱧᱮᱞᱮᱜᱼᱟ? ᱥᱟᱨᱟᱫᱤᱱ ᱨᱤᱞᱥ ᱜᱮᱠᱚ ᱵᱮᱱᱟᱣᱮᱫᱼᱟ ᱥᱮ ᱨᱤᱞᱥ ᱨᱮᱱᱟᱜ ᱞᱟᱭᱤᱠ ᱥᱮᱭᱟᱨ ᱜᱮᱠᱚ ᱮᱢᱮᱜᱼᱟ? ᱱᱤᱛᱚᱜ ᱡᱟᱦᱟᱸ ᱥᱚᱢᱯᱨᱚᱪᱟᱨᱚᱜ ᱠᱟᱱᱟ ᱥᱮ ᱱᱚᱣᱟ 18 ᱛᱟᱹᱨᱤᱠᱷ ᱵᱟᱠᱷᱨᱟ ᱛᱮ ᱡᱟᱦᱟᱸ ᱯᱷᱮᱥᱵᱩᱠ ᱨᱮᱱᱟᱜ ᱵᱤᱵᱷᱤᱱᱱᱚ ᱯᱮᱡᱽ ᱠᱷᱚᱱ ᱡᱟᱦᱟᱸ ᱥᱚᱢᱯᱨᱚᱪᱟᱨ ᱦᱩᱭᱩᱜ ᱠᱟᱱᱟ, ᱤᱭᱩᱴᱤᱭᱩᱵ ᱠᱷᱚᱱ ᱡᱟᱦᱟᱸ ᱥᱚᱢᱯᱨᱚᱪᱟᱨᱚᱜ ᱠᱟᱱᱟ, ᱩᱱᱠᱩ ᱠᱤ ᱵᱟᱠᱚ ᱧᱮᱞ ᱮᱫᱟ? ᱟᱨ ᱡᱩᱫᱤ ᱠᱚ ᱧᱮᱞᱮᱫ ᱠᱷᱟᱱ, ᱱᱚᱣᱟ ᱨᱮᱱᱟᱜ ᱜᱩᱨᱩᱛᱛᱚ ᱢᱤᱫᱴᱟᱝ 11, 12 ᱥᱮ ᱠᱚᱞᱮᱡᱽ ᱨᱮᱱ ᱯᱟᱲᱦᱟᱜ ᱜᱤᱫᱽᱨᱟᱹ ᱡᱩᱫᱤ ᱵᱟᱭ ᱵᱩᱡᱟ, ᱡᱟᱦᱟᱸᱭ ᱦᱚᱲ ᱫᱚ ᱥᱠᱩᱞ ᱠᱚᱞᱮᱡᱽ ᱵᱟᱭ ᱪᱟᱞᱟᱣ ᱟᱠᱟᱱᱟ, ᱡᱟᱦᱟᱸᱭ ᱫᱚ ᱜᱟᱸᱭᱛᱤ ᱜᱩᱰᱤ ᱜᱚᱜ ᱠᱟᱛᱮ ᱠᱷᱮᱛ ᱵᱟᱹᱫᱽ ᱨᱮᱭ ᱫᱟᱬᱟᱱ ᱠᱟᱱᱟ, ᱩᱱᱤ ᱦᱚᱲᱮ ᱵᱩᱡᱟ ᱡᱮ ᱯᱷᱮᱠ ᱮᱥᱴᱤ ᱫᱚ ᱪᱮᱫ ᱠᱟᱱᱟ ᱢᱮᱱᱛᱮ, ᱱᱚᱣᱟ ᱞᱟᱹᱲᱦᱟᱹᱭ ᱨᱮ ᱱᱤᱭᱟᱹ ᱫᱚᱨᱠᱟᱨ ᱢᱮᱱᱟᱜᱼᱟ ᱥᱮ ᱵᱟᱝ ᱢᱮᱱᱛᱮ᱾ ᱥᱟᱶ ᱥᱟᱶᱛᱮ ᱮᱥᱴᱤ ᱥᱟᱨᱴᱤᱯᱷᱤᱠᱮᱴ ᱦᱚᱵᱚᱨ ᱠᱟᱛᱮ ᱥᱮ ᱮᱥᱴᱤ ᱥᱟᱨᱴᱤᱯᱷᱤᱠᱮᱴ ᱢᱟᱹᱱᱰᱞᱤ ᱞᱮᱠᱟ ᱦᱚᱴᱚᱜ ᱨᱮ ᱟᱠᱟ ᱠᱟᱛᱮ ᱥᱚᱨᱠᱟᱨᱤ ᱵᱤᱵᱷᱤᱱᱱᱚ ᱫᱚᱯᱛᱚᱨ ᱨᱮ ᱡᱟᱦᱟᱸᱭ ᱠᱚ ᱪᱟᱹᱠᱨᱤᱭᱮᱫᱼᱟ, ᱟᱢ ᱡᱟᱦᱟᱸ ᱚᱥᱛᱨᱚᱢ ᱵᱮᱵᱚᱦᱟᱨ ᱠᱟᱛᱮ ᱱᱚᱣᱟ ᱥᱩᱡᱳᱜᱽ ᱮᱢ ᱧᱟᱢ ᱟᱠᱟᱫᱟ, ᱚᱱᱟ ᱚᱥᱛᱨᱚ ᱡᱤᱭᱟᱹᱲ ᱫᱚᱦᱚ ᱨᱮᱱᱟᱜ ᱡᱩᱫᱤ ᱟᱢ ᱵᱟᱢ ᱨᱤᱠᱟᱹᱭᱟ, ᱛᱟᱦᱚᱞᱮ ᱵᱟᱹᱵᱩ ᱚᱠᱚᱭᱮ ᱨᱤᱠᱟᱹᱭᱟ? ᱚᱱᱮᱧ ᱞᱟᱹᱭ ᱠᱮᱫ, ᱡᱟᱦᱟᱸᱭ ᱫᱚ ᱠᱩᱰᱤ ᱜᱚᱜ ᱠᱟᱛᱮ ᱵᱟᱹᱭᱦᱟᱹᱲ ᱮ ᱫᱟᱬᱟᱱ ᱠᱟᱱᱟ ᱩᱱᱤ᱾ ᱮᱵᱟᱨᱮ ᱢᱟᱥᱮ ᱵᱟᱹᱵᱩ, ᱟᱢ ᱛᱚ ᱠᱮᱢᱮᱨᱟ ᱛᱮᱢ ᱫᱟᱬᱟᱱ ᱠᱟᱱᱟ, ᱡᱟᱦᱟᱸ ᱛᱤᱱᱟᱹᱜ ᱠᱚ ᱥᱮᱴᱮᱨᱚᱜ ᱠᱟᱱᱟ, ᱛᱤᱱᱟᱹᱜ ᱜᱟᱱ ᱤᱱᱴᱟᱨᱵᱷᱤᱭᱩ ᱥᱤᱮᱞ ᱟᱨ ᱢᱮᱰᱤᱠᱮᱞ ᱦᱟᱛᱟᱣ ᱠᱟᱛᱮ ᱫᱚᱢ ᱢᱮᱱᱟᱜ ᱛᱟᱠᱚᱣᱟ, ᱮᱱᱦᱤᱞᱳᱜ ᱵᱤᱥᱤᱰᱟᱵᱞᱤᱭᱩ ᱪᱟᱞᱟᱜ ᱞᱮᱠᱷᱟ ᱠᱟᱛᱮ ᱩᱫᱩᱜ ᱟᱹᱧ ᱢᱮᱥᱮ᱾ ᱟᱨ ᱤᱧ ᱞᱮᱠᱷᱟ ᱠᱟᱛᱮ ᱩᱫᱩᱜ ᱟᱢᱟ, ᱮᱠᱫᱚᱢ ᱯᱩᱨᱩᱞᱤᱭᱟᱹ ᱴᱟᱣᱩᱱ ᱵᱩᱠᱮ ᱥᱟᱱᱛᱟᱲ ᱜᱮ 400 ᱯᱞᱟᱥ, ᱴᱳᱴᱟᱞ ᱟᱹᱫᱤᱵᱟᱹᱥᱤ 600 ᱠᱷᱚᱱ 700 ᱤᱱ ᱥᱟᱨᱵᱷᱤᱥ ᱢᱮᱱᱟᱜ ᱠᱚᱣᱟ ᱯᱩᱨᱩᱞᱤᱭᱟᱹ ᱴᱟᱣᱩᱱ ᱨᱮ᱾ ᱟᱨ ᱢᱟ 10%, 70 ᱡᱚᱱ ᱩᱫᱩᱜ ᱟᱹᱧ ᱢᱮ ᱮᱱᱦᱤᱞᱳᱜ ᱵᱤᱥᱤᱰᱟᱵᱞᱤᱭᱩ ᱚᱯᱷᱤᱥ ᱨᱮ᱾ ᱮᱸᱜᱟᱛᱮ 2025 ᱥᱟᱞ ᱢᱩᱸᱰᱨᱟᱹ ᱠᱟᱛᱮ ᱜᱮᱧ ᱛᱟᱦᱮᱱᱟ᱾ ᱵᱚᱦᱚᱜ ᱤᱧ ᱟᱬᱜᱚᱭᱟ, ᱳᱯᱮᱱ ᱪᱮᱞᱮᱧᱡᱽ᱾ ᱱᱚᱣᱟ ᱯᱩᱨᱩᱞᱤᱭᱟᱹ ᱴᱟᱣᱩᱱ ᱠᱷᱚᱱ ᱡᱟᱦᱟᱸᱭ ᱠᱚᱯᱮ ᱟᱸᱡᱚᱢᱮᱜᱼᱟ, ᱱᱚᱣᱟ ᱯᱮ ᱧᱮᱞᱮᱜᱼᱟ, ᱯᱩᱨᱩᱞᱤᱭᱟᱹ ᱴᱟᱣᱩᱱ ᱠᱷᱚᱱ ᱟᱵᱟᱨ ᱮᱜᱮᱱ ᱤᱧ ᱨᱤᱯᱤᱴ ᱮᱫᱟ, ᱯᱩᱨᱩᱞᱤᱭᱟᱹ ᱴᱟᱣᱩᱱ ᱠᱷᱚᱱ 600 ᱵᱷᱤᱛᱨᱤ ᱨᱮ 60 ᱡᱚᱱ ᱡᱩᱫᱤ ᱤᱱ ᱥᱟᱨᱵᱷᱤᱥ ᱠᱚᱲᱟ ᱠᱩᱲᱤ ᱚᱸᱰᱮ ᱥᱮᱴᱮᱨ, BCW ᱥᱮᱴᱮᱨ ᱯᱮ ᱛᱟᱦᱮᱱᱟ, ᱜᱚᱴᱟ 2025 ᱥᱟᱞ ᱢᱟᱱᱮ ᱫᱟᱹᱲᱤ ᱩᱵ ᱡᱚᱛᱚ ᱠᱤᱪᱷᱩ ᱢᱩᱰᱨᱟᱹ ᱠᱟᱛᱮᱧ ᱛᱟᱦᱮᱱᱟ᱾ ᱴᱳᱴᱟᱞ ᱳᱯᱮᱱ ᱪᱮᱞᱮᱧᱡᱽ, ᱟᱢᱟᱜ ᱪᱮᱱᱮᱞ ᱛᱮ ᱳᱯᱮᱱ ᱪᱮᱞᱮᱧᱡᱽ ᱤᱧ ᱮᱢ ᱮᱫᱟ᱾ ᱯᱩᱨᱩᱞᱤᱭᱟᱹ ᱴᱟᱣᱩᱱ ᱨᱮ ᱩᱱᱤ ᱡᱩᱫᱤ ᱵᱟᱭ ᱪᱟᱞᱟᱜᱼᱟ, ᱚᱠᱚᱭ ᱮ ᱪᱟᱞᱟᱜᱼᱟ ᱟᱢᱟᱜ ᱞᱟᱹᱜᱤᱫ ᱛᱮ? ᱟᱢ ᱛᱚᱢ ᱥᱤᱠᱠᱷᱤᱛᱚ ᱟᱠᱟᱱᱟ, ᱟᱭ ᱵᱤ ᱮ ᱯᱟᱥ ᱠᱟᱛᱮ, ᱠᱟᱥᱴ ᱥᱟᱨᱴᱤᱯᱷᱤᱠᱮᱴ ᱦᱚᱴᱚᱜ ᱨᱮ ᱢᱟᱹᱫᱽᱞᱤ ᱠᱟᱛᱮ ᱵᱤᱵᱷᱤᱱᱱᱚ ᱫᱚᱯᱛᱚᱨ ᱨᱮᱢ ᱪᱟᱹᱠᱨᱤ ᱡᱚᱝ ᱠᱟᱱᱟ, ᱵᱟᱡᱟᱨ ᱨᱮᱢ ᱵᱟᱥᱤᱱᱫᱟ ᱟᱠᱟᱱᱟ, ᱟᱹᱛᱩ ᱥᱟᱦᱟᱨ ᱨᱮᱱᱟᱜ ᱞᱟᱭᱼᱞᱟᱠᱪᱟᱨ ᱮᱢ ᱟᱫ ᱮᱜᱼᱟ ᱱᱚᱰᱮ ᱦᱮᱡ ᱠᱟᱛᱮ ᱦᱚᱸ᱾ ᱠᱤᱱᱛᱩ ᱡᱟᱦᱟᱸ ᱦᱚᱛᱮᱡ ᱛᱮ ᱟᱢᱟᱜ ᱴᱩᱠᱩᱡ ᱫᱟᱠᱟ ᱪᱚᱸᱫᱟᱜ ᱠᱟᱱᱟ, ᱚᱱᱟ ᱴᱩᱠᱩᱡ ᱫᱟᱠᱟ ᱵᱟᱧᱪᱟᱣ ᱞᱟᱹᱜᱤᱫ, ᱛᱟᱭᱱᱚᱢ ᱯᱤᱲᱦᱤ ᱞᱟᱹᱜᱤᱫ ᱟᱢᱟᱜ ᱵᱩᱡᱽ ᱨᱮᱱᱟᱜ ᱫᱟᱲᱮ ᱡᱩᱫᱤ ᱵᱟᱝ ᱛᱟᱦᱮᱱ ᱛᱟᱢᱟ, ᱚᱠᱚᱭᱮ ᱵᱩᱡᱟ? ᱮᱠᱟᱞ, ᱮᱠᱟᱞ, ᱮᱠᱟᱞ᱾ ᱮᱠᱫᱚᱢ ᱱᱚᱣᱟ ᱠᱟᱱᱟ᱾ ᱟᱨ ᱡᱟᱦᱟᱸ ᱛᱤᱱᱟᱹᱜ ᱵᱷᱟᱵᱛᱮ ᱯᱨᱚᱪᱟᱨ ᱮᱠᱫᱚᱢ ᱜᱨᱟᱣᱩᱱᱰ ᱞᱮᱵᱮᱞ ᱨᱮ ᱤᱫᱤ ᱨᱮᱱᱟᱜ ᱫᱚᱨᱠᱟᱨ ᱢᱮᱱᱟᱜᱼᱟ, ᱡᱟᱦᱟᱸ ᱛᱤᱱᱟᱹᱜ ᱢᱮᱱ ᱯᱟᱣᱟᱨ ᱫᱚᱨᱠᱟᱨ ᱢᱮᱱᱟᱜᱼᱟ, ᱥᱚᱝᱡᱩᱠᱛᱚ ᱢᱟᱱᱮ ᱞᱟᱹᱴᱩ ᱥᱚᱝᱥᱟᱨ ᱴᱤᱠᱟᱹᱣ ᱫᱚᱦᱚ ᱠᱟᱛᱮ ᱞᱟᱹᱲᱦᱟᱹᱭ ᱡᱮᱢᱚᱱ ᱢᱤᱫᱴᱮᱱ ᱡᱚᱴᱤᱞ ᱜᱮᱭᱟ᱾ ᱫᱷᱚᱨᱚ ᱤᱢᱯᱷᱟᱞ ᱦᱚᱭᱛᱳ ᱡᱟᱦᱟᱸ ᱦᱚᱛᱮᱡ ᱛᱮᱜᱮ ᱟᱵᱚ ᱵᱷᱤᱛᱨᱤ ᱨᱮ ᱟᱨᱚ ᱡᱟᱦᱟᱸ ᱛᱤᱱᱟᱹᱜ ᱢᱤᱫᱴᱟᱝ ᱠᱮᱴᱮᱡ ᱡᱩᱢᱤᱫ ᱨᱮᱱᱟᱜ ᱫᱚᱨᱠᱟᱨ ᱢᱮᱱᱟᱜᱼᱟ, ᱚᱱᱟ ᱠᱮᱴᱮᱡ ᱡᱩᱢᱤᱫ ᱛᱮᱭᱟᱨᱚᱜ ᱠᱟᱱᱟ ᱥᱮ ᱵᱟᱝ, ᱥᱟᱶ ᱥᱟᱶᱛᱮ ᱮᱴᱟᱜ ᱮᱴᱟᱜ ᱥᱚᱝᱜᱚᱴᱷᱚᱱ ᱵᱷᱟᱵᱛᱮ ᱡᱚᱛᱚ ᱫᱷᱚᱨᱚ ᱢᱟᱦᱞᱮ ᱠᱚᱣᱟᱜ, ᱢᱩᱸᱰᱟᱹ ᱠᱚᱣᱟᱜ, ᱜᱚᱰᱟ ᱠᱚᱣᱟᱜ, ᱥᱟᱱᱛᱟᱲ ᱠᱚᱣᱟᱜ ᱟᱹᱰᱤ ᱟᱹᱰᱤ ᱥᱟᱸᱜᱮ ᱥᱚᱝᱜᱚᱴᱷᱚᱱ ᱠᱚ ᱢᱮᱱᱟᱜᱼᱟ ᱟᱨᱠᱤ᱾ ᱛᱚᱵᱮ ᱜᱨᱟᱣᱩᱱᱰ ᱞᱮᱵᱮᱞ ᱦᱟᱹᱨᱤᱡ ᱡᱚᱛᱚ ᱥᱚᱝᱜᱚᱴᱷᱚᱱ ᱠᱚ ᱠᱟᱹᱢᱤᱭᱮᱫᱼᱟ ᱥᱮ ᱵᱟᱝ? ᱟᱢ ᱛᱚ ᱮᱠᱫᱚᱢ, ᱪᱮᱫ ᱤᱧ ᱞᱟᱹᱭᱟ, ᱚᱱᱟ ᱟᱢᱟᱜ ᱱᱚᱣᱟ ᱵᱷᱤᱰᱤᱭᱳ ᱨᱮ ᱡᱩᱫᱤ ᱟᱢᱮᱢ ᱞᱟᱹᱭᱟ ᱡᱮ, ᱢᱟᱥᱮ ᱵᱟᱹᱵᱩ ᱠᱚᱢᱮᱱᱴ ᱯᱮ ᱡᱮ ᱚᱠᱟ ᱚᱠᱟ ᱡᱮᱞᱟ ᱠᱚᱨᱮ ᱠᱷᱚᱱ ᱚᱠᱟ ᱞᱮᱠᱟ ᱟᱯᱮ ᱤᱭᱟᱹ ᱯᱮ, ᱯᱷᱤᱰᱵᱮᱠ ᱥᱮ ᱤᱭᱟᱹ ᱯᱮ ᱧᱟᱢᱮᱜᱼᱟ᱾ ᱡᱮ ᱯᱩᱨᱩᱞᱤᱭᱟᱹ ᱡᱮᱞᱟ ᱨᱮᱱᱟᱜ ᱛᱚ 21ᱴᱤ ᱵᱞᱚᱠ ᱢᱮᱱᱟᱜᱼᱟ, 21ᱴᱤ ᱵᱞᱚᱠ ᱠᱷᱚᱱ ᱡᱚᱛᱚ ᱡᱟᱭᱜᱟ ᱨᱮ ᱯᱳᱥᱴᱟᱨ ᱪᱤᱴ ᱠᱟᱱᱟ ᱥᱮ, ᱱᱤᱭᱟᱹ ᱛᱮᱫ ᱠᱚᱢᱮᱱᱴ ᱨᱩᱣᱟᱹᱲ ᱯᱮ ᱡᱮ ᱦᱮᱸ, 18 ᱛᱟᱹᱨᱤᱠᱷ ᱵᱞᱚᱠ ᱨᱮ ᱟᱞᱮ ᱵᱟᱜᱽᱢᱩᱱᱰᱤ ᱨᱮ, ᱟᱞᱮ ᱦᱩᱲᱟᱹ ᱨᱮ, ᱟᱞᱮ ᱢᱟᱱᱵᱟᱡᱟᱨ 1 ᱨᱮ, ᱢᱟᱱᱵᱟᱡᱟᱨ 2 ᱨᱮ, ᱵᱟᱱᱫᱷᱣᱟᱱ ᱨᱮ, ᱵᱚᱨᱦᱟ ᱵᱟᱡᱟᱨ ᱨᱮ, ᱵᱚᱞᱨᱟᱢᱯᱩᱨ ᱨᱮ, ᱯᱩᱧᱪᱟᱹ ᱨᱮ, ᱠᱟᱥᱤᱯᱩᱨ ᱨᱮ, ᱯᱟᱲᱟ ᱨᱮ, ᱱᱤᱛᱩᱲᱤᱭᱟᱹ ᱨᱮ, ᱥᱟᱸᱛᱩᱲᱤᱭᱟᱹ ᱨᱮ, ᱨᱚᱜᱷᱩᱱᱟᱛᱷᱯᱩᱨ ᱨᱮ, ᱡᱚᱞᱫᱟ ᱨᱮ, ᱡᱚᱭᱯᱩᱨ ᱨᱮ, ᱦᱮᱸ, ᱟᱞᱮ ᱯᱳᱥᱴᱟᱨ ᱥᱮᱴᱮᱨ ᱟᱠᱟᱱᱟ, ᱯᱳᱥᱴᱟᱨ ᱞᱮ ᱪᱤᱴ ᱟᱠᱟᱫᱟ, ᱥᱟᱯᱲᱟᱜ ᱠᱟᱱᱟᱞᱮ ᱱᱤᱱᱟᱹᱜ ᱜᱟᱱ᱾ ᱢᱟᱥᱮ ᱱᱚᱣᱟ ᱠᱚ ᱠᱚᱢᱮᱱᱴ ᱨᱩᱣᱟᱹᱲ ᱢᱮ᱾ ᱮᱠᱟᱞ, ᱮᱠᱟᱞ᱾ ᱡᱚᱛᱚ ᱵᱞᱚᱠ ᱨᱮᱛᱚ ᱯᱳᱥᱴᱟᱨ ᱪᱟᱞᱟᱣ ᱟᱠᱟᱱᱟ᱾ ᱟᱥᱚᱞ ᱦᱩᱭᱩᱜ ᱠᱟᱱᱟ, ᱮᱠᱷᱚᱱᱳ ᱡᱟᱦᱟᱸ ᱛᱤᱱᱟᱹᱜ ᱥᱚᱪᱮᱛᱚᱱ ᱨᱮᱱᱟᱜ ᱵᱮᱯᱟᱨ ᱢᱮᱱᱟᱜᱼᱟ ᱱᱚᱣᱟ ᱠᱚ ᱵᱟᱠᱷᱨᱟ ᱛᱮ, ᱥᱮ ᱱᱚᱣᱟ ᱠᱚᱨᱮᱱᱟᱜ ᱤᱯᱷᱮᱠᱴ ᱪᱮᱫ ᱠᱟᱱᱟ, ᱥᱚᱨᱟᱥᱚᱨᱤ ᱡᱚᱠᱷᱚᱱ ᱱᱤᱡᱮᱨᱟᱜ ᱚᱲᱟᱜ ᱨᱮ ᱥᱮᱸᱜᱮᱞ ᱵᱟᱝ ᱫᱷᱚᱨᱟᱜᱼᱟ, ᱵᱟᱝ, ᱩᱱ ᱜᱷᱟᱹᱲᱤᱡ ᱫᱚ ᱵᱟᱝ ᱵᱩᱡᱷᱟᱹᱜᱼᱟ᱾ ᱮᱠᱫᱚᱢ, ᱮᱠᱫᱚᱢ᱾ ᱫᱷᱚᱨᱚ ᱟᱢᱨᱮᱱ ᱵᱚᱭᱦᱟ, ᱟᱢᱨᱮᱱ ᱵᱚᱦᱤᱱ, ᱟᱢᱨᱮᱱ ᱫᱟᱫᱟ, ᱟᱢᱨᱮᱱ ᱫᱤᱫᱤ, ᱟᱢᱨᱮᱱ ᱜᱤᱫᱽᱨᱟᱹ, ᱢᱟᱹᱭ, ᱵᱟᱹᱵᱩ, ᱡᱮ ᱦᱤᱞᱳᱜ ᱱᱩᱠᱩ ᱠᱚ ᱛᱟᱹᱠᱤᱡ ᱠᱟᱛᱮ ᱠᱚ ᱨᱩᱣᱟᱹᱲᱟ ᱡᱟᱫᱚᱵ ᱮᱥᱴᱤ ᱴᱷᱮᱡ, ᱡᱮ ᱦᱤᱞᱳᱜ ᱛᱟᱹᱠᱤᱡ ᱠᱟᱛᱮ ᱨᱩᱣᱟᱹᱲᱟ ᱠᱷᱟᱛᱩᱱ ᱮᱥᱴᱤ ᱴᱷᱮᱡ, ᱡᱮ ᱦᱤᱞᱳᱜ ᱛᱟᱹᱠᱤᱡ ᱠᱟᱛᱮ ᱨᱩᱣᱟᱹᱲᱟ ᱥᱚᱨᱢᱟ ᱮᱥᱴᱤ ᱴᱷᱮᱡ, ᱮᱱ ᱦᱤᱞᱳᱜ ᱦᱟᱸᱜ ᱮᱢ ᱪᱤᱱᱛᱟᱹᱭᱟ, ᱮᱱ ᱦᱤᱞᱳᱜ ᱫᱚ ᱩᱱᱠᱩ ᱴᱷᱤᱠ ᱜᱮᱠᱚ ᱞᱟᱹᱭᱮᱫ ᱛᱟᱦᱮᱱᱟ, ᱪᱮᱫᱟᱜ ᱪᱚᱝ ᱵᱟᱹᱧ ᱪᱟᱞᱟᱣ ᱞᱮᱱ᱾ ᱡᱩᱫᱤᱧ ᱪᱟᱞᱟᱣ ᱞᱮᱱᱠᱷᱟᱱ ᱩᱱᱤ ᱥᱚᱨᱢᱟ ᱡᱩᱫᱤ ᱮᱥᱴᱤ ᱥᱟᱨᱴᱤᱯᱷᱤᱠᱮᱴ ᱵᱟᱭ ᱧᱟᱢ ᱠᱮᱭᱟ, ᱛᱟᱦᱚᱞᱮ ᱦᱚᱭᱛᱳ ᱤᱧ ᱨᱮᱱ ᱢᱟᱹᱭ, ᱤᱧ ᱨᱮᱱ ᱵᱟᱹᱵᱩ ᱚᱱᱟ ᱡᱟᱭᱜᱟ ᱨᱮ ᱛᱮᱦᱮᱧ ᱥᱩᱡᱳᱜᱽ ᱮ ᱧᱟᱢ᱾ ᱩᱱᱮᱢ ᱵᱩᱡᱟ, ᱩᱱ ᱫᱚ ᱫᱮᱨᱤ ᱠᱚᱜᱼᱟ, ᱚᱞᱨᱮᱰᱤ ᱜᱚᱴᱟ ᱥᱮᱸᱜᱮᱞ ᱫᱷᱚᱨᱟ ᱟᱠᱟᱱᱟ, ᱥᱮᱱᱮᱨ ᱦᱚᱸ ᱞᱚ ᱟᱠᱟᱱᱟ, ᱥᱟᱹᱲᱤᱢ ᱢᱟ ᱵᱟᱫ, ᱥᱮᱱᱮᱨ ᱦᱚᱸ ᱞᱚ ᱟᱠᱟᱱᱟ᱾ ᱩᱱ ᱫᱚ ᱚᱱᱟ ᱥᱟᱹᱲᱤᱢ ᱫᱚ ᱵᱟᱧᱪᱟᱣ ᱥᱚᱢᱵᱷᱚᱵ ᱵᱟᱝ ᱠᱟᱱᱟ᱾ ᱱᱤᱛᱚᱜ ᱫᱚ ᱢᱮᱱᱫᱟ, ᱦᱮᱸ ᱢᱟ ᱴᱷᱤᱠ ᱜᱮᱭᱟ, 100 ᱡᱚᱱᱟ ᱩᱱᱠᱩ 10 ᱡᱚᱱ ᱫᱚᱠᱚ ᱨᱚᱲᱮᱫ ᱜᱮᱭᱟ, ᱟᱞᱮ 90 ᱡᱚᱱ ᱞᱮ ᱢᱟᱪᱚᱜ ᱡᱚᱝ ᱞᱮᱜᱮ, ᱱᱚᱝᱠᱟᱱᱟᱜ ᱵᱷᱟᱵᱽᱱᱟ ᱢᱮᱱᱟᱜᱼᱟ᱾ ᱜᱚᱢᱠᱮ, ᱪᱮᱫ ᱫᱤᱥ ᱦᱩᱫᱤᱥ ᱮᱢ ᱮᱢᱟ? 18 ᱛᱟᱹᱨᱤᱠᱷ ᱨᱮᱱᱟᱜ ᱰᱮᱯᱩᱴᱮᱥᱚᱱ ᱤᱫᱤ ᱠᱟᱛᱮ ᱪᱮᱫ ᱥᱟᱸᱫᱮᱥ ᱮᱢ ᱮᱢᱟ ᱠᱚᱣᱟ ᱫᱤᱥᱚᱢ ᱦᱚᱲ ᱠᱚ? ᱡᱟᱦᱟᱸ ᱠᱚ ᱠᱟᱛᱷᱟ ᱮᱴᱟᱜ ᱮᱴᱟᱜ ᱪᱮᱱᱮᱞ ᱠᱷᱚᱱ ᱟᱵᱚ ᱫᱤᱥᱚᱢ ᱟᱹᱫᱤᱵᱟᱹᱥᱤ ᱜᱟᱶᱛᱟ ᱥᱮ ᱟᱹᱫᱤᱵᱟᱹᱥᱤ ᱠᱚᱞᱭᱟᱱ ᱥᱚᱢᱤᱛᱤ ᱯᱟᱨᱜᱟᱱᱟ ᱢᱚᱦᱚᱞ, ᱱᱩᱠᱩ ᱥᱚᱨᱟᱥᱚᱨᱤ ᱡᱟᱦᱟᱸᱭ ᱠᱚ ᱥᱳᱥᱟᱞ ᱢᱤᱰᱤᱭᱟ ᱛᱮ ᱡᱟᱦᱟᱸ ᱠᱚ ᱠᱟᱛᱷᱟ ᱠᱚ ᱞᱟᱹᱭᱮᱜᱼᱟ, ᱛᱮᱞᱟ ᱵᱚᱱ ᱪᱚᱞᱟᱵᱚᱱ, ᱤᱧ ᱦᱚᱸ ᱚᱱᱟ ᱠᱟᱛᱷᱟ ᱜᱤᱧ ᱞᱟᱹᱭᱟ᱾ ᱛᱚᱵᱮ ᱞᱟᱹᱭ ᱨᱮᱱᱟᱜ ᱨᱟᱫᱟ ᱥᱮ ᱨᱟᱦᱟ ᱦᱚᱭᱛᱳ ᱮᱠᱴᱩ ᱵᱷᱤᱱᱟᱹ ᱫᱟᱲᱮᱭᱟᱜᱼᱟ᱾ ᱡᱟᱦᱟᱸᱭ ᱜᱮᱵᱚᱱ ᱪᱟᱞᱟᱜ, ᱡᱟᱦᱟᱸ ᱡᱮᱞᱟ ᱠᱷᱚᱱ ᱜᱮᱵᱚᱱ ᱪᱟᱞᱟᱜ, ᱡᱟᱦᱟᱸ ᱢᱩᱞᱩᱠ ᱠᱷᱚᱱ, ᱡᱟᱦᱟᱸ ᱯᱤᱲᱦᱤ ᱠᱷᱚᱱ, ᱡᱟᱦᱟᱸ ᱟᱹᱛᱩ ᱠᱷᱚᱱ ᱜᱮ, ᱟᱵᱚᱣᱟᱜ ᱯᱨᱚᱛᱤᱴᱤ ᱞᱟᱹᱲᱦᱟᱹᱭ ᱨᱮᱜᱮ ᱡᱟᱹᱛᱤᱭᱟᱹᱨᱤ ᱥᱟᱯᱟᱵ ᱢᱮᱱᱛᱮ ᱢᱤᱫᱴᱟᱝ ᱠᱟᱛᱷᱟ ᱵᱚᱱ ᱨᱚᱲᱟ᱾ ᱡᱟᱦᱟᱸ ᱡᱟᱹᱛᱤᱭᱟᱹᱨᱤ ᱥᱟᱯᱟᱵ ᱨᱮᱱᱟᱜ ᱠᱟᱛᱷᱟ ᱨᱚᱲ ᱦᱚᱛᱮᱡ ᱛᱮᱜᱮ 2022 ᱥᱟᱞ ᱨᱮᱱᱟᱜ 15 ᱱᱚᱵᱷᱮᱢᱵᱚᱨ ᱵᱟᱢᱱᱤ ᱡᱷᱚᱨᱱᱟ ᱞᱮ ᱠᱮᱥ ᱞᱮ ᱡᱚᱢ ᱟᱠᱟᱫ, ᱡᱟᱦᱟᱸ ᱫᱚ ᱟᱡᱚᱫᱤᱭᱟᱹ ᱨᱮᱱ ᱛᱚᱛᱠᱟᱞᱤᱱ ᱨᱮᱧᱡᱟᱨ ᱵᱤᱨᱥᱟ ᱢᱩᱱᱰᱟᱣᱟᱜ ᱡᱟᱱᱟᱢ ᱫᱤᱱ ᱨᱮ ᱟᱜᱼᱥᱟᱨ ᱫᱚ ᱤᱱᱞᱤᱜᱮᱞ ᱣᱮᱯᱮᱱᱥ ᱢᱮᱱᱛᱮ ᱪᱷᱟᱹᱴᱭᱟᱹᱨ ᱞᱮᱫ, ᱮᱱᱮ ᱦᱤᱞᱳᱜ ᱜᱮ ᱢᱟᱱᱚᱱᱤᱭᱟ ᱢᱮᱰᱟᱢ, ᱢᱩᱠᱠᱷᱚᱢᱚᱱᱛᱨᱤ ᱢᱮᱰᱟᱢ ᱟᱨᱠᱤ, ᱡᱷᱟᱲᱜᱨᱟᱢ ᱨᱮᱱᱟᱜ ᱥᱚᱵᱷᱟ ᱠᱷᱚᱱ ᱞᱟᱹᱭ ᱞᱮᱜᱼᱟ, ᱟᱹᱫᱤᱵᱟᱹᱥᱤ ᱠᱚ ᱟᱜᱼᱥᱟᱨ ᱥᱟᱵ ᱯᱮ ᱫᱮᱞᱟᱝ, ᱫᱤᱞᱞᱤ ᱵᱤᱨᱩᱫᱷ ᱵᱚᱱ ᱞᱟᱹᱲᱦᱟᱹᱭᱟ, 100 ᱫᱤᱱ ᱨᱮᱱᱟᱜ ᱴᱟᱠᱟ ᱵᱟᱭ ᱮᱢᱚᱜ᱾ ᱟᱫᱚ ᱥᱤᱮᱢ ᱴᱷᱮᱱ ᱫᱚ ᱟᱜᱼᱥᱟᱨ ᱤᱱᱞᱤᱜᱮᱞ ᱣᱮᱯᱮᱱᱥ ᱵᱟᱝ ᱠᱟᱱᱟ, ᱢᱮᱱᱠᱷᱟᱱ ᱢᱤᱫᱴᱟᱝ ᱯᱷᱚᱨᱮᱥᱴ ᱨᱮᱧᱡᱟᱨ ᱴᱷᱮᱱ ᱫᱚ ᱠᱤᱱᱛᱩ ᱟᱜᱼᱥᱟᱨ ᱤᱱᱞᱤᱜᱮᱞ ᱣᱮᱯᱮᱱᱥ ᱠᱟᱱᱟ᱾ ᱟᱫᱚ 15 ᱱᱚᱵᱷᱮᱢᱵᱚᱨ ᱨᱮ ᱟᱫᱚ ᱯᱷᱚᱨᱮᱥᱴ ᱰᱤᱯᱟᱨᱴᱢᱮᱱᱴ ᱵᱤᱨᱩᱫᱷ ᱨᱮ ᱟᱫᱚ ᱛᱟᱯᱟᱢ ᱫᱚ ᱵᱟᱞᱮ ᱪᱟᱞᱟᱣ ᱟᱠᱟᱱ ᱛᱟᱦᱮᱸᱫ᱾ 2006 ᱵᱚᱱᱟᱫᱷᱤᱠᱟᱨ ᱟᱭᱤᱱ ᱞᱮᱠᱟᱛᱮ ᱦᱟᱱᱟ ᱵᱳᱨᱰ ᱴᱟᱸᱜᱟᱣ ᱞᱮ ᱪᱟᱞᱟᱣ ᱞᱮᱱᱟ᱾ ᱡᱟᱠ, ᱮᱱ ᱦᱤᱞᱳᱜ ᱫᱚ ᱡᱟᱦᱟᱸ ᱥᱚᱝᱜᱚᱴᱷᱚᱱ ᱨᱮᱱᱟᱜ ᱜᱮ, ᱵᱟᱹᱧ ᱢᱮᱱᱫᱟ ᱯᱟᱨᱜᱟᱱᱟ ᱢᱚᱦᱚᱞᱟᱜ ᱤᱫᱤ ᱢᱮ, ᱵᱟᱹᱧ ᱢᱮᱱᱫᱟ ᱠᱚᱞᱭᱟᱱ ᱥᱚᱢᱤᱛᱤᱭᱟᱜ ᱤᱫᱤ ᱢᱮ, ᱵᱟᱹᱧ ᱢᱮᱱᱫᱟ ᱫᱤᱥᱚᱢ ᱟᱹᱫᱤᱵᱟᱹᱥᱤ ᱜᱟᱶᱛᱟ ᱤᱫᱤ ᱢᱮ, ᱟᱢ ᱡᱟᱦᱟᱸ ᱥᱚᱝᱜᱚᱴᱷᱚᱱᱮᱢ ᱠᱩᱥᱤᱭᱟᱜᱼᱟ, ᱡᱟᱦᱟᱸ ᱥᱚᱝᱜᱚᱴᱷᱚᱱ ᱤᱯᱷᱟᱣ ᱥᱟᱶ ᱡᱩᱠᱛᱚ ᱢᱮᱱᱟᱭᱟ, ᱩᱱᱤ ᱥᱚᱝᱜᱚᱴᱷᱚᱱᱟᱜ ᱡᱷᱟᱱᱰᱟ ᱜᱚᱜ᱾ ᱚᱸᱰᱮ ᱫᱚ ᱨᱟᱡᱽᱟᱹᱨᱤ ᱨᱮᱱᱟᱜ ᱵᱮᱯᱟᱨ ᱵᱟᱹᱱᱩᱜᱼᱟ᱾ ᱤᱧ ᱫᱚ ᱵᱟᱹᱵᱩ ᱦᱟᱹᱱᱤᱭᱟᱜ ᱵᱟᱹᱧ ᱜᱚᱜᱟ, ᱦᱟᱱᱟᱴᱟᱜ ᱵᱟᱦᱟ ᱵᱟᱹᱧ ᱥᱟᱵᱟ, ᱱᱟᱣᱟᱴᱟᱜ ᱵᱟᱦᱟ ᱵᱟᱹᱧ ᱥᱟᱵᱟ, ᱤᱧ ᱫᱚ ᱦᱟᱱᱟ ᱵᱟᱹᱧ ᱥᱟᱵᱟ, ᱱᱟᱣᱟ ᱵᱟᱹᱧ ᱥᱟᱵᱟ, ᱱᱚᱝᱠᱟᱱᱟᱜ ᱜᱟᱞᱢᱟᱨᱟᱣ ᱵᱟᱝ ᱠᱟᱱᱟ᱾ ᱮᱠ᱾ ᱵᱟᱝᱠᱷᱟᱱ ᱫᱚ ᱡᱟᱦᱟᱸ ᱠᱚ ᱰᱤᱢᱟᱱᱰ ᱟᱛᱮ ᱵᱚᱱ ᱪᱟᱞᱟᱜ ᱠᱟᱱᱟ BCW, ᱢᱤᱫᱴᱟᱝ ᱯᱞᱮᱠᱟᱨᱰ ᱟᱢ ᱞᱮᱠᱟᱛᱮ ᱵᱮᱱᱟᱣ ᱢᱮ᱾ ᱦᱚᱭ ᱡᱷᱟᱱᱰᱟ ᱥᱟᱵ ᱢᱮ, ᱟᱨ ᱵᱟᱝᱠᱷᱟᱱ ᱯᱞᱮᱠᱟᱨᱰ ᱥᱟᱵ ᱢᱮ, ᱟᱨ ᱵᱟᱝᱠᱷᱟᱱ ᱡᱟᱹᱛᱤᱭᱟᱹᱨᱤ ᱥᱟᱯᱟᱵ ᱢᱮᱱᱛᱮ ᱡᱟᱦᱟᱸ ᱠᱚᱵᱚᱱ ᱢᱮᱱᱟ, ᱟᱜᱼᱥᱟᱨ ᱠᱟᱹᱯᱤ ᱜᱚᱜ ᱢᱮ᱾ ᱯᱟᱛᱟ ᱧᱮᱞ ᱞᱮᱠᱟ ᱞᱚᱲᱚᱝ ᱞᱚᱲᱚᱝ BCW ᱫᱚ ᱟᱞᱚᱯᱮ ᱪᱟᱞᱟᱜᱼᱟ ᱵᱚᱱ, ᱛᱚ ᱵᱮᱥᱟ᱾ ᱮᱠᱟᱞ, ᱮᱠᱟᱞ, ᱮᱠᱟᱞ᱾ ᱪᱮᱫ ᱠᱟᱱᱟ ᱚᱸᱰᱮ? ᱤᱱᱟᱹᱛᱮ ᱯᱟᱛᱟ ᱧᱮᱞᱮᱢ ᱵᱟᱜᱟᱣ ᱟᱠᱟᱱᱟ, ᱚᱸᱰᱮ ᱫᱚ BCW ᱫᱚ ᱠᱳᱞᱠᱟᱛᱟ ᱫᱚ᱾ ᱩᱱᱟᱹᱜ ᱜᱮ ᱯᱟᱛᱟ ᱧᱮᱞ ᱢᱮᱱᱟᱜ ᱠᱷᱟᱱ ᱫᱚ ᱮᱴᱟᱜ ᱨᱮ ᱵᱟᱜᱟᱜ ᱢᱮ, ᱚᱸᱰᱮ ᱫᱚ ᱟᱞᱚᱢ ᱪᱟᱞᱟᱜᱼᱟ᱾ ᱵᱟᱹᱵᱩ ᱵᱷᱟᱹᱭ ᱞᱮᱠᱟᱢ ᱪᱟᱞᱟᱜᱼᱟ, ᱟᱨ ᱚᱸᱰᱮ ᱥᱮᱴᱮᱨ ᱠᱟᱛᱮ ᱡᱟᱦᱟᱸ ᱴᱷᱮᱱ ᱜᱮ ᱦᱳᱴᱮᱞ ᱨᱮ, ᱦᱟᱱᱟ ᱪᱤᱲᱤᱭᱟᱠᱷᱟᱱᱟ ᱨᱮ, ᱱᱚᱛᱮ ᱡᱟᱹᱫᱩᱜᱷᱚᱨ ᱨᱮ, ᱦᱳᱴᱮᱞ ᱨᱮ ᱡᱚᱢ ᱠᱟᱛᱮ ᱯᱮᱸᱰᱟ ᱨᱮ ᱛᱤ ᱡᱚᱫ ᱡᱚᱫ ᱛᱮᱢ ᱫᱟᱬᱟ ᱵᱟᱲᱟᱭᱟ, ᱚᱱᱟ ᱞᱟᱹᱜᱤᱫ ᱫᱚ ᱟᱞᱚᱢ ᱵᱟᱜᱟᱜᱼᱟ᱾ ᱚᱲᱟᱜ ᱨᱮᱱᱟᱜ ᱨᱟᱵᱟᱝ ᱨᱮ ᱟᱞᱚᱢ ᱠᱚᱥᱴᱚᱜᱼᱟ, ᱚᱲᱟᱜ ᱨᱮ ᱜᱤᱛᱤᱡ ᱠᱚᱜ ᱢᱮ ᱠᱷᱟᱱᱛᱟ ᱨᱮ ᱩᱭᱩ ᱠᱟᱛᱮ᱾ ᱦᱮᱸ, ᱛᱚᱵᱮ ᱚᱱᱟ ᱦᱚᱸᱢ ᱫᱤᱥᱟᱹᱭᱟ, ᱱᱤᱛᱚᱜ ᱡᱩᱫᱤ ᱵᱟᱢ ᱪᱟᱞᱟᱜᱼᱟ, ᱥᱟᱹᱲᱤᱢ ᱢᱟ ᱞᱚᱜ ᱠᱟᱱ ᱜᱮ, ᱥᱮᱱᱮᱨ ᱦᱚᱸ ᱞᱚ ᱞᱮᱱᱠᱷᱟᱱ ᱥᱟᱹᱲᱤᱢ ᱵᱟᱧᱪᱟᱣ ᱵᱟᱝ ᱜᱟᱱᱚᱜᱼᱟ᱾ ᱮᱱ ᱦᱤᱞᱳᱜ ᱟᱞᱚᱢ ᱦᱟᱭ ᱪᱚᱜᱼᱟ᱾ ᱮᱠᱟᱞ, ᱮᱠᱟᱞ, ᱮᱠᱟᱞ᱾ ᱮᱱ ᱦᱤᱞᱳᱜ ᱡᱚᱠᱷᱚᱱ ᱛᱟᱹᱠᱤᱡ ᱠᱟᱛᱮ ᱠᱚ ᱨᱩᱣᱟᱹᱲᱟ, ᱱᱚᱣᱟ ᱨᱮᱱᱟᱜ ᱫᱟᱭᱵᱷᱟᱨ ᱫᱚ ᱟᱢ ᱦᱚᱸ᱾ ᱩᱱᱨᱮ ᱟᱢᱨᱮᱱ ᱜᱤᱫᱽᱨᱟᱹ ᱡᱩᱫᱤ ᱠᱚ ᱠᱩᱠᱞᱤ ᱢᱮᱭᱟ, "ᱵᱟᱵᱟ, ᱞᱟᱹᱲᱦᱟᱹᱭ ᱨᱮᱱᱟᱜ ᱚᱠᱛᱚ ᱩᱱ ᱛᱟᱦᱮᱸ ᱠᱟᱱᱟ, ᱩᱱ ᱫᱚ ᱪᱮᱫ ᱯᱮ ᱪᱤᱠᱟᱹᱭᱮᱫ ᱛᱟᱦᱮᱱᱟ?" ᱮᱠᱟᱞ, ᱮᱠᱟᱞ, ᱮᱠᱟᱞ᱾ ᱛᱮᱞᱟ ᱯᱮ ᱥᱟᱯᱲᱟᱣ ᱫᱚᱦᱚ ᱠᱟᱜᱼᱟ᱾ ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱜᱚᱢᱠᱮ, ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ ᱟᱨ ᱟᱢᱟᱜ ᱱᱚᱣᱟ ᱠᱚ ᱫᱟᱢᱟᱱ ᱠᱟᱛᱷᱟ ᱢᱮᱱ ᱦᱚᱛᱮᱡ ᱛᱮ, ᱟᱨ ᱟᱵᱚ ᱥᱟᱱᱟᱢ ᱦᱚᱲ ᱠᱚᱴᱷᱮᱱ ᱜᱮ ᱤᱧ ᱯᱟᱥᱴᱟ ᱥᱮᱫ ᱠᱷᱚᱱ ᱦᱚᱸ, ᱫᱟ ᱦᱩᱞ ᱱᱤᱭᱩᱡᱽ ᱯᱟᱥᱴᱟ ᱥᱮᱫ ᱠᱷᱚᱱ ᱦᱚᱸ ᱱᱮᱦᱚᱨ ᱛᱟᱦᱮᱱ ᱠᱟᱱᱟ, BCW ᱨᱮ ᱡᱟᱦᱟᱸ ᱰᱮᱯᱩᱴᱮᱥᱚᱱ ᱢᱮᱱᱟᱜᱼᱟ ᱠᱳᱞᱠᱟᱛᱟ ᱨᱮ 18 ᱰᱤᱥᱮᱢᱵᱚᱨ ᱦᱤᱞᱳᱜ, ᱚᱱᱟ ᱫᱮᱱ ᱫᱚᱢᱮᱞ ᱫᱚᱢᱮᱞ ᱪᱟᱞᱟᱜ ᱛᱟᱵᱚᱱ ᱯᱮ, ᱡᱟᱹᱛᱤᱭᱟᱹᱨᱤ ᱥᱟᱯᱟᱵ ᱠᱚ ᱥᱟᱵ ᱛᱟᱵᱚᱱ ᱯᱮ, ᱪᱤᱨ ᱦᱤᱯᱤᱲ ᱟᱵᱚᱱ ᱮᱱ ᱦᱤᱞᱳᱜ, ᱮᱱ ᱦᱤᱞᱳᱜ ᱡᱤᱛᱠᱟᱹᱨ ᱠᱟᱛᱮ ᱵᱚᱱ ᱦᱤᱡᱩᱜᱼᱟ᱾ ᱟᱵᱚᱣᱟᱜ ᱡᱟᱦᱟᱸ ᱫᱟᱹᱵᱤ ᱫᱟᱵᱟ, ᱱᱚᱣᱟ ᱡᱩᱫᱤ ᱵᱟᱝ ᱢᱟᱱᱟᱜᱼᱟ, ᱛᱟᱦᱞᱮ ᱟᱨᱦᱚᱸ ᱚᱠᱟ ᱞᱮᱠᱟ ᱵᱚᱱ ᱩᱭᱦᱟᱹᱨ ᱵᱷᱟᱵᱽᱱᱟᱭᱮᱫᱟ, ᱟᱵᱚᱨᱮᱱ ᱟᱹᱭᱩᱨᱤᱭᱟᱹ ᱠᱚ ᱚᱠᱟ ᱞᱮᱠᱟ ᱠᱚ ᱩᱭᱦᱟᱹᱨ ᱵᱷᱟᱵᱽᱱᱟᱭᱮᱫ ᱛᱟᱵᱚᱱᱟ, ᱚᱱᱟ ᱰᱟᱦᱟᱨ ᱛᱮᱵᱚᱱ ᱪᱟᱞᱟᱜᱼᱟ ᱟᱨ ᱡᱤᱛᱠᱟᱹᱨ ᱠᱟᱛᱮ ᱜᱮᱵᱚᱱ ᱨᱩᱣᱟᱹᱲᱟ᱾ ᱢᱟ ᱮᱱᱠᱷᱟᱱ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱟᱹᱰᱤ ᱟᱹᱰᱤ ᱥᱟᱨᱦᱟᱣ᱾ ᱮᱠᱫᱚᱢ ᱧᱟᱯᱟᱢ ᱦᱩᱭᱩᱜᱼᱟ ᱮᱱ ᱦᱤᱞᱳᱜ BCW department ᱨᱮ᱾ ᱥᱟᱱᱟᱢ ᱠᱚᱴᱷᱮᱱ ᱜᱮ ᱱᱤᱭᱟᱹ ᱟᱥ ᱛᱟᱦᱮᱱ ᱠᱟᱱᱟ, ᱡᱚᱦᱟᱨ ᱛᱟᱦᱮᱱ ᱠᱟᱱᱟ, ᱥᱟᱶᱛᱮ ᱱᱮᱦᱚᱨ ᱢᱟ ᱥᱟᱱᱟᱢ ᱠᱚᱴᱷᱮᱱ ᱛᱟᱦᱮᱱ ᱠᱟᱱᱟ᱾ ᱮᱠᱫᱚᱢ ᱟᱹᱛᱩ ᱠᱷᱚᱱ ᱯᱤᱲ, ᱢᱩᱞᱩᱠ, ᱛᱚᱞᱟᱴ, ᱡᱮᱞᱟ, ᱯᱚᱱᱚᱛ, ᱥᱩᱫᱷᱩ ᱥᱟᱱᱛᱟᱲ ᱢᱚᱛᱚ ᱫᱚ ᱵᱟᱝ, ᱯᱚᱪᱷᱤᱢ ᱵᱟᱝᱞᱟ ᱨᱮ ᱢᱮᱱᱟᱜ ᱟᱠᱟᱫ ᱠᱚ ᱟᱹᱰᱤ ᱦᱚᱲ ᱜᱮ ᱥᱟᱱᱛᱟᱲ ᱨᱚᱲ ᱠᱚ ᱵᱩᱡᱟ, ᱡᱟᱦᱟᱸᱭ ᱫᱚ ᱮᱴᱟᱜ ᱡᱟᱹᱛᱤ ᱠᱟᱱᱟ ᱠᱚ, ᱢᱩᱸᱰᱟᱹ ᱠᱚ, ᱢᱟᱦᱞᱮ ᱠᱚ, ᱠᱚᱰᱟ ᱠᱚ, ᱥᱟᱱᱟᱢ ᱠᱚᱜᱮ ᱱᱮᱦᱚᱨ ᱛᱟᱦᱮᱸᱭᱮᱱᱟ, ᱧᱟᱯᱟᱢ ᱦᱩᱭᱩᱜᱼᱟ ᱮᱱ ᱦᱤᱞᱳᱜ᱾ ᱨᱚᱯᱚᱲᱟᱵᱚᱱ, ᱦᱚᱨ ᱵᱚᱱ ᱪᱤᱭᱟᱹᱭᱟ᱾ ᱱᱚᱣᱟᱴᱟᱜ ᱦᱚᱨ ᱡᱩᱫᱤ ᱵᱟᱝ ᱦᱩᱭᱩᱜᱼᱟ, ᱚᱠᱟᱴᱟᱜ ᱰᱟᱦᱟᱨ ᱵᱚᱱ ᱟᱯᱱᱟᱨᱟ? ᱟᱵᱚᱨᱮᱱ ᱦᱚᱨ ᱫᱤᱥᱟᱹ ᱠᱚ ᱚᱱᱟ ᱰᱟᱦᱟᱨ ᱠᱚ ᱪᱤᱭᱟᱹᱭᱟ, ᱟᱵᱚᱣᱟᱜ ᱩᱱᱠᱩ ᱩᱫᱩᱜ ᱰᱟᱦᱟᱨ ᱛᱮᱵᱚᱱ ᱪᱟᱞᱟᱜᱼᱟ᱾ ᱟᱥ ᱛᱟᱦᱮᱸᱭᱮᱱᱟ, ᱧᱟᱯᱟᱢ ᱟᱵᱚᱱ ᱵᱤᱫᱷᱟᱱ ᱱᱚᱜᱚᱨ ᱠᱚᱞᱮᱡᱽ ᱟᱭᱞᱮᱱᱰ ᱨᱮ᱾ ᱢᱟ ᱮᱱᱠᱷᱟᱱ᱾ ᱥᱟᱱᱟᱢ ᱠᱚᱜᱮ ᱧᱤᱫᱟᱹ ᱡᱚᱦᱟᱨ᱾